ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ, ᱡᱟᱦᱟᱸ ᱡᱮ ᱱᱚᱣᱟ ᱵᱷᱤᱰᱤᱭᱳ ᱯᱮ ᱧᱮᱞ ᱠᱮᱫ ᱢᱟᱲᱟᱝ ᱨᱮ, ᱱᱚᱣᱟ ᱫᱚ ᱦᱩᱭᱩᱜ ᱠᱟᱱᱟ ᱩᱰᱤᱥᱟ ᱢᱚᱭᱩᱨᱵᱷᱚᱸᱡᱽ ᱰᱤᱥᱴᱨᱤᱠᱴ ᱨᱟᱭᱨᱚᱝᱯᱩᱨ ᱨᱮᱱᱟᱜ, ᱡᱟᱦᱟᱸ ᱫᱚ ᱢᱤᱫᱴᱤᱡ ᱯᱷᱤᱯᱛᱷ ᱥᱤᱰᱩᱭᱮᱞ ᱮᱨᱤᱭᱟ ᱠᱟᱱᱟ᱾ ᱯᱷᱤᱯᱛᱷ ᱥᱤᱰᱩᱭᱮᱞ ᱮᱨᱤᱭᱟ ᱫᱚ ᱢᱟᱱᱮ ᱱᱚᱣᱟ ᱢᱮᱱᱛᱮ ᱵᱚᱱ ᱵᱟᱲᱟᱭᱟ, ᱡᱟᱦᱟᱸ ᱨᱮᱫᱚ ᱟᱹᱫᱤᱵᱟᱹᱥᱤ ᱠᱚᱣᱟᱜ ᱦᱟᱥᱟ ᱢᱟᱹᱴᱤ ᱤᱫᱤ ᱠᱟᱛᱮ ᱥᱮ ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱥᱮ ᱟᱹᱫᱤᱵᱟᱹᱥᱤ ᱠᱚ ᱢᱤᱫᱴᱤᱡ ᱚᱱᱟ ᱮᱨᱤᱭᱟ ᱫᱚ ᱱᱤᱡᱮᱨ ᱦᱤᱥᱟᱹᱵ ᱛᱮᱠᱚ ᱵᱮᱵᱷᱟᱨ ᱫᱟᱲᱮᱭᱟᱜᱼᱟ᱾ ᱱᱚᱣᱟ ᱫᱚ ᱯᱷᱤᱯᱛᱷ ᱥᱤᱰᱩᱭᱮᱞ ᱨᱮ ᱦᱤᱡᱩᱜᱼᱟ᱾ ᱟᱨ ᱥᱤᱰᱩᱭᱮᱞ ᱮᱨᱤᱭᱟ ᱠᱟᱱᱟ, ᱢᱟᱱᱮ ᱫᱚ ᱱᱚᱰᱮ ᱫᱚ ᱟᱹᱫᱤᱵᱟᱹᱥᱤ ᱠᱚᱫᱚ ᱱᱤᱡᱮᱨ ᱦᱤᱥᱟᱹᱵ ᱛᱮ ᱪᱟᱞᱟᱣ ᱫᱚᱨᱠᱟᱨ ᱥᱮ ᱟᱠᱚ ᱡᱟᱦᱟᱸ ᱠᱚ ᱨᱟᱭᱨᱤᱛ ᱠᱚ ᱵᱮᱱᱟᱣᱟ ᱚᱱᱟ ᱦᱩᱭ ᱫᱚᱨᱠᱟᱨ᱾ ᱟᱨ ᱱᱚᱣᱟ ᱫᱚ ᱦᱩᱭᱩᱜ ᱠᱟᱱᱟ ᱩᱰᱤᱥᱟ ᱨᱮᱱᱟᱜ ᱠᱷᱚᱵᱚᱨ ᱠᱟᱱᱟ᱾ ᱟᱨ ᱱᱚᱰᱮ ᱫᱚ ᱢᱤᱫᱴᱤᱡ ᱡᱟᱦᱟᱸ ᱯᱮ ᱧᱮᱞ ᱠᱮᱫ, ᱱᱩᱭ ᱫᱚ ᱢᱤᱫᱴᱤᱡ ᱯᱷᱟᱥᱴ ᱤᱭᱟᱨ ᱨᱤᱱᱤᱡ ᱢᱤᱫᱴᱤᱡ ᱥᱴᱩᱰᱮᱱᱴ ᱠᱟᱱᱟᱭ᱾ ᱟᱨ ᱱᱩᱠᱩᱣᱟᱜ ᱠᱚᱞᱮᱡᱽ ᱨᱮ ᱢᱤᱫᱴᱤᱡ ᱯᱨᱳᱜᱨᱟᱢ ᱛᱟᱦᱮᱸ ᱠᱟᱱᱟ, ᱚᱱᱠᱟᱜᱮ ᱯᱷᱟᱝᱥᱚᱱ ᱛᱟᱦᱮᱸ ᱠᱟᱱᱟ᱾ ᱟᱨ ᱱᱩᱠᱩ ᱫᱚ ᱡᱟᱦᱟᱸ ᱞᱮᱠᱟ ᱫᱚ ᱥᱴᱮᱡᱽ ᱨᱮ ᱰᱟᱱᱥ ᱦᱩᱭᱩᱜ ᱠᱟᱱ ᱛᱟᱦᱮᱸᱫ, ᱟᱨ ᱥᱴᱮᱡᱽ ᱨᱮ ᱰᱟᱱᱥ ᱦᱩᱭᱩᱜ ᱠᱟᱱᱟ, ᱟᱨᱦᱚᱸ ᱥᱟᱭᱤᱰ ᱨᱮᱦᱚᱸ ᱰᱟᱱᱥ ᱦᱩᱭᱩᱜ ᱠᱟᱱ ᱛᱟᱦᱮᱸᱫ᱾ ᱟᱨ ᱥᱟᱭᱤᱰ ᱨᱮ ᱰᱟᱱᱥ ᱦᱩᱭᱩᱜ ᱛᱩᱞᱩᱡ ᱜᱮ ᱱᱚᱝᱠᱟ ᱜᱮ ᱚᱠᱟ ᱞᱮᱠᱟ ᱰᱟᱱᱥ, ᱠᱚᱲᱟᱣᱟᱜ ᱰᱟᱱᱥ ᱢᱟᱯᱮ ᱵᱟᱰᱟᱭ ᱜᱮᱭᱟ ᱡᱮ ᱵᱟᱝᱟ ᱴᱷᱮᱞᱟ ᱴᱷᱤᱞᱤ ᱦᱟᱱᱛᱮ ᱱᱟᱛᱮ ᱟᱹᱰᱤ ᱜᱟᱱ ᱦᱚᱲ ᱟᱹᱰᱤ ᱯᱨᱚᱠᱟᱨ ᱠᱚ ᱰᱟᱱᱥ ᱟᱠᱚ, ᱦᱮᱸ ᱥᱮ᱾ ᱛᱚ ᱱᱚᱝᱠᱟ ᱜᱮ ᱰᱟᱱᱥ ᱦᱩᱭ ᱦᱩᱭ ᱛᱮ ᱱᱩᱭ ᱫᱚ ᱴᱷᱮᱞᱟᱣ ᱵᱟᱡᱟᱣ, ᱟᱨ ᱱᱩᱭ ᱫᱚ ᱢᱤᱫᱴᱤᱡ ᱜᱩᱨᱩᱯ ᱟᱛᱮ ᱠᱚ ᱫᱟᱞ ᱠᱮᱫᱮᱭᱟ, ᱟᱫᱟᱨ ᱠᱟᱥᱴ ᱜᱤᱫᱽᱨᱟᱹ ᱱᱟᱦᱟᱜ᱾ ᱟᱫᱟᱨ ᱠᱟᱥᱴ ᱜᱤᱫᱽᱨᱟᱹ ᱜᱩᱨᱩᱯ ᱟᱛᱮ ᱠᱚ ᱫᱟᱞ ᱠᱮᱫᱮᱭᱟ᱾ ᱟᱨ ᱱᱩᱭ ᱡᱚᱠᱷᱚᱱ ᱯᱩᱞᱤᱥ ᱴᱷᱮᱱᱮ ᱪᱟᱞᱟᱣ ᱮᱱᱟ, ᱯᱩᱞᱤᱥ ᱦᱚᱸ ᱠᱚᱢᱯᱞᱮᱱ ᱵᱟᱭ ᱦᱟᱛᱟᱣ ᱞᱮᱫ ᱛᱟᱭᱟ, ᱥᱮ ᱢᱮᱰᱤᱠᱮᱞ ᱨᱮ ᱪᱟᱞᱟᱣ ᱮᱱᱟ ᱡᱚᱠᱷᱚᱱ ᱟᱡᱟᱜ ᱴᱨᱤᱴᱢᱮᱱᱴ ᱞᱟᱜᱟᱱ, ᱚᱸᱰᱮ ᱦᱚᱸᱠᱚ ᱫᱷᱚᱢᱠᱟᱣ ᱠᱮᱫᱮᱭᱟ ᱠᱚ᱾ ᱯᱨᱤᱱᱥᱤᱯᱟᱞ ᱡᱚᱠᱷᱚᱱ ᱱᱚᱣᱟ ᱵᱟᱨᱮᱛᱮ ᱠᱚᱢᱯᱞᱮᱱ ᱮ ᱡᱟᱱᱟᱣ ᱟᱫᱮᱭᱟ ᱚᱱᱟ ᱠᱚᱞᱮᱡᱽ ᱨᱤᱱᱤᱡ, ᱯᱨᱤᱱᱥᱤᱯᱟᱞ ᱦᱚᱸᱭ ᱢᱮᱛᱟ ᱫᱮᱭᱟ ᱡᱮ ᱵᱟᱝᱟ ᱯᱩᱞᱤᱥ ᱴᱷᱮᱱ ᱪᱟᱞᱟᱜ ᱢᱮ ᱟᱨ ᱱᱚᱰᱮ ᱠᱷᱚᱱ ᱫᱚ ᱞᱚᱜᱚᱱ ᱧᱤᱨ ᱡᱚᱝᱟᱜ ᱢᱮ, ᱵᱟᱝᱠᱷᱟᱱ ᱟᱨᱦᱚᱸ ᱠᱚ ᱫᱟᱞ ᱜᱚᱡ ᱢᱮᱭᱟ᱾ ᱛᱚ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱵᱟᱝᱟ ᱯᱷᱤᱯᱛᱷ ᱥᱤᱰᱩᱭᱮᱞ ᱮᱨᱤᱭᱟ ᱠᱟᱱᱟ, ᱥᱟᱶᱛᱮ ᱱᱚᱣᱟ ᱩᱰᱤᱥᱟ ᱨᱮᱱᱟᱜ ᱫᱚ ᱡᱟᱦᱟᱸ ᱫᱚ ᱢᱤᱫᱴᱤᱡ ᱵᱚᱱ ᱢᱮᱱ ᱫᱟᱲᱮᱭᱟᱜᱼᱟ, ᱩᱰᱤᱥᱟ ᱨᱮᱱᱟᱜ ᱫᱚ ᱡᱟᱦᱟᱸ ᱟᱹᱫᱤᱵᱟᱹᱥᱤ ᱠᱚᱣᱟᱜ ᱢᱤᱫᱴᱤᱡ ᱜᱟᱲ ᱠᱟᱱᱟ, ᱢᱤᱫᱴᱤᱡ ᱫᱚ ᱨᱟᱭᱨᱚᱝᱯᱩᱨ ᱞᱟᱹᱭ ᱜᱟᱱᱚᱜᱼᱟ ᱚᱱᱠᱟ᱾ ᱪᱮᱫᱟᱜ ᱥᱮ ᱱᱚᱣᱟ ᱮᱨᱤᱭᱟ ᱨᱮᱫᱚ ᱥᱮ ᱢᱚᱭᱩᱨᱵᱷᱚᱸᱡᱽ ᱰᱤᱥᱴᱨᱤᱠᱴ ᱨᱮᱫᱚ ᱟᱹᱫᱤᱵᱟᱹᱥᱤ ᱠᱚᱣᱟᱜ ᱜᱮ ᱡᱟᱹᱥᱛᱤ ᱡᱚᱱᱥᱚᱝᱠᱷᱭᱟ ᱢᱮᱱᱟᱜ ᱟᱠᱟᱫᱼᱟ᱾ ᱟᱨ ᱱᱚᱣᱟ ᱡᱟᱦᱟᱸ ᱞᱮᱠᱟ ᱫᱚ ᱡᱚᱛᱚ ᱦᱚᱲ ᱜᱮᱵᱚᱱ ᱵᱟᱰᱟᱭ ᱜᱮᱭᱟ ᱡᱮ ᱩᱰᱤᱥᱟ ᱨᱮᱦᱚᱸ ᱢᱟᱱᱮ ᱡᱟᱦᱟᱸ ᱞᱮᱠᱟ ᱱᱚᱣᱟ ᱮᱨᱤᱭᱟ ᱨᱮᱫᱚ ᱢᱟᱱᱮ ᱢᱤᱫᱴᱤᱡ ᱣᱟᱨᱰ ᱢᱮᱢᱵᱟᱨ ᱠᱷᱚᱱᱟᱜ ᱢᱤᱫᱴᱤᱡ ᱨᱟᱥᱴᱨᱚᱯᱚᱛᱤ ᱫᱷᱟᱹᱵᱤᱡ ᱦᱚᱸ, ᱢᱟᱱᱮ ᱢᱤᱫᱴᱤᱡ ᱣᱟᱨᱰ ᱢᱮᱢᱵᱟᱨ ᱠᱷᱚᱱᱟᱜ ᱢᱤᱫᱴᱤᱡ ᱨᱟᱥᱴᱨᱚᱯᱚᱛᱤ ᱫᱷᱟᱹᱵᱤᱡ, ᱡᱟᱦᱟᱸ ᱞᱮᱠᱟ ᱫᱚ ᱣᱟᱨᱰ ᱢᱮᱢᱵᱟᱨ ᱚᱸᱰᱮ ᱨᱤᱱ ᱥᱟᱱᱛᱟᱲ, ᱢᱩᱠᱷᱤᱭᱟᱹ ᱥᱟᱱᱛᱟᱲ, ᱥᱟᱶᱛᱮ ᱚᱸᱰᱮᱱᱤᱡ ᱩᱰᱤᱥᱟ ᱨᱤᱱᱤᱡ ᱡᱟᱦᱟᱸᱭ ᱥᱤᱮᱢ ᱠᱟᱱᱟᱭ ᱩᱱᱤ ᱥᱟᱱᱛᱟᱲ, ᱥᱟᱶᱛᱮ ᱨᱟᱥᱴᱨᱚᱯᱚᱛᱤ ᱡᱟᱦᱟᱸᱭ ᱠᱟᱱ ᱛᱟᱵᱚᱱᱟᱭ ᱱᱤᱛᱚᱜ, ᱩᱱᱤ ᱦᱚᱸ ᱚᱱᱟ ᱮᱨᱤᱭᱟ ᱨᱤᱱᱤᱡ ᱠᱟᱱ ᱜᱮᱭᱟᱭ᱾ ᱟᱨ ᱡᱮ ᱱᱚᱣᱟ ᱮᱨᱤᱭᱟ ᱨᱮᱦᱚᱸ ᱢᱟᱱᱮ ᱮᱴᱟᱜ ᱡᱟᱹᱛᱟᱜ ᱱᱩᱱᱟᱹᱜ ᱥᱟᱦᱟᱥ ᱡᱮ ᱵᱟᱝᱟ ᱢᱤᱫᱴᱤᱡ ᱚᱞᱚᱜ ᱠᱟᱱ ᱯᱟᱹᱴᱷᱩᱣᱟᱹ ᱢᱟᱱᱮ ᱜᱩᱨᱩᱯ ᱟᱛᱮ ᱠᱚ ᱫᱟᱞ ᱠᱮᱫᱮᱭᱟ ᱟᱨ ᱢᱤᱫᱴᱤᱡ ᱡᱤᱣᱤ ᱨᱮ ᱵᱚᱛᱚᱨ ᱵᱟᱹᱱᱩᱜ ᱟᱠᱟᱫ ᱛᱟᱠᱚᱣᱟ᱾ ᱟᱨ ᱱᱚᱣᱟ ᱤᱫᱤ ᱠᱟᱛᱮ ᱚᱱᱟ ᱠᱚᱞᱮᱡᱽ ᱨᱤᱱ ᱥᱴᱩᱰᱮᱱᱴ ᱠᱚ ᱯᱨᱚᱴᱮᱥᱴ ᱞᱮᱫ ᱛᱟᱦᱮᱱ ᱠᱚ ᱡᱮ ᱵᱟᱝᱟ 24 ᱜᱷᱚᱱᱴᱟ ᱨᱮ ᱩᱱᱠᱩᱣᱟᱜ ᱟᱨᱮᱥᱴ ᱦᱩᱭ ᱫᱚᱨᱠᱟᱨ, ᱡᱟᱦᱟᱸᱭ ᱠᱚ ᱵᱟᱦᱨᱮ ᱠᱷᱚᱱ ᱦᱮᱡ ᱠᱟᱛᱮ ᱠᱚ ᱫᱟᱞ ᱟᱠᱟᱫᱮᱭᱟ ᱟᱨ ᱡᱟᱦᱟᱸᱭ ᱠᱚᱞᱮᱡᱽ ᱨᱤᱱ ᱥᱴᱩᱰᱮᱱᱴ ᱠᱟᱱᱟ ᱠᱚ ᱱᱩᱠᱩ ᱫᱚ ᱛᱩᱨᱟᱹᱱᱛ ᱚᱸᱰᱮ ᱠᱷᱚᱱ ᱵᱚᱨᱠᱷᱟᱥᱛ ᱫᱚᱨᱠᱟᱨ ᱠᱟᱱᱟ ᱚᱱᱟ ᱠᱚᱞᱮᱡᱽ ᱠᱷᱚᱱ ᱫᱚ᱾ ᱛᱚ ᱱᱚᱣᱟ ᱪᱮᱛᱟᱱ ᱨᱮ ᱪᱮᱫ ᱦᱚᱸ ᱱᱤᱛᱚᱜ ᱫᱷᱟᱹᱵᱤᱡ ᱛᱮ ᱚᱱᱠᱟ ᱮᱠᱥᱚᱱ ᱟᱹᱣᱨᱤ ᱧᱮᱞᱚᱜᱼᱟ, ᱪᱮᱫ ᱥᱚᱢᱟᱫᱷᱟᱱ ᱮᱱᱟ᱾ ᱟᱨ ᱱᱩᱠᱩ ᱠᱚᱣᱟᱜ ᱡᱟᱦᱟᱸ ᱛᱤᱱᱟᱹᱜ ᱫᱚ ᱯᱨᱚᱥᱟᱥᱚᱱ ᱥᱮ ᱠᱚᱞᱮᱡᱽ ᱨᱤᱱᱤᱡ ᱯᱨᱤᱱᱥᱤᱯᱟᱞ ᱥᱮ ᱜᱷᱚᱴᱱᱟ ᱨᱮ ᱡᱟᱦᱟᱸᱭ ᱠᱚ ᱛᱟᱦᱮᱸ ᱠᱟᱱᱟ ᱩᱱᱠᱩᱣᱟᱜ ᱪᱮᱫ ᱢᱮᱱ ᱛᱟᱠᱚ᱾ ᱛᱚ ᱡᱟᱦᱟᱸ ᱠᱚᱞᱮᱡᱽ ᱨᱮᱱᱟᱜ ᱡᱟᱦᱟᱸ ᱯᱷᱟᱝᱥᱮᱱ ᱦᱩᱭᱩᱜ ᱠᱟᱱ ᱛᱟᱦᱮᱸᱱ, ᱟᱨ ᱱᱚᱣᱟ ᱠᱚᱞᱮᱡᱽ ᱨᱮᱱᱟᱜ ᱡᱟᱦᱟᱸ ᱯᱷᱟᱝᱥᱮᱱ ᱦᱩᱭᱩᱜ ᱠᱟᱱ ᱛᱟᱦᱮᱸᱱ, ᱱᱚᱰᱮ ᱫᱚ MLA, MP ᱦᱚᱸᱠᱚ ᱛᱟᱦᱮᱸ ᱠᱟᱱ ᱜᱮᱭᱟ ᱠᱚ ᱱᱚᱣᱟ ᱯᱷᱟᱝᱥᱮᱱ ᱨᱮ ᱢᱮᱥᱟ᱾ ᱮᱱᱛᱮ ᱨᱮᱦᱚᱸ ᱢᱟᱱᱮ ᱠᱚ ᱫᱟᱞ ᱠᱮᱫᱮᱭᱟ᱾ ᱢᱟᱱᱮ ᱯᱮ ᱴᱷᱤᱠᱟᱹ ᱫᱟᱲᱮᱭᱟᱜ ᱠᱟᱱ ᱜᱮᱭᱟ, ᱵᱚᱛᱚᱨ ᱢᱤᱫᱴᱮᱱ ᱡᱤᱱᱤᱥ ᱜᱮ ᱵᱟᱹᱱᱩᱜ ᱟᱠᱟᱫ ᱛᱟᱠᱚᱣᱟ ᱡᱮ ᱵᱟᱝᱟ ᱢᱟᱱᱮ ᱩᱱᱟᱹᱜ ᱥᱮᱬᱟ ᱥᱮᱬᱟ ᱦᱚᱲ ᱠᱚ ᱦᱮᱡ ᱟᱠᱟᱱᱟ ᱥᱮ ᱢᱤᱫᱴᱤᱡ ᱯᱚᱫᱟᱱ ᱯᱚᱫᱟᱱ ᱦᱚᱲ ᱠᱚ ᱦᱮᱡ ᱟᱠᱟᱱᱟ, ᱛᱚ ᱟᱞᱮ ᱪᱮᱛᱟᱱ ᱨᱮ ᱡᱟᱦᱟᱱᱟᱜ ᱮᱠᱥᱚᱱ ᱦᱩᱭ ᱫᱟᱲᱮᱭᱟᱜᱼᱟ, ᱱᱚᱝᱠᱟᱱ ᱵᱚᱛᱚᱨ ᱜᱮ ᱵᱟᱹᱱᱩᱜ ᱟᱱ ᱛᱟᱠᱚᱣᱟ᱾ ᱟᱨ ᱱᱚᱣᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ ᱡᱮ ᱵᱟᱝᱟ ᱥᱟᱱᱛᱟᱲ ᱠᱟᱱᱟ ᱠᱚ, ᱮᱱᱠᱷᱟᱱ ᱫᱚ ᱥᱟᱱᱛᱟᱲ ᱫᱚ ᱫᱟᱞ ᱛᱚᱞ ᱠᱚᱨᱮ ᱦᱚᱸ ᱚᱠᱚᱭ ᱱᱟᱦᱟᱜ ᱱᱩᱠᱩ ᱥᱟᱯᱳᱨᱴ ᱨᱮᱫᱚ ᱢᱮᱱᱟᱜ ᱟᱠᱟᱫᱮᱭᱟ᱾ ᱱᱚᱣᱟ ᱵᱷᱤᱰᱤᱭᱳ ᱨᱮ ᱡᱚᱛᱚᱱᱟᱜ ᱵᱚᱱ ᱴᱷᱤᱠᱟᱹᱭᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱠᱟᱛᱷᱟ ᱟᱵᱚᱱ ᱞᱟᱦᱟ ᱥᱮᱫ᱾ ᱦᱮᱸ, ᱩᱯᱨᱩᱢ ᱠᱟᱹᱴᱤᱡ ᱮᱢ ᱞᱟᱹᱭ ᱧᱚᱜᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱚᱨᱤᱢᱚᱞ ᱦᱮᱢᱵᱨᱚᱢ, ᱟᱹᱛᱩ ᱫᱚ ᱵᱷᱤᱴᱟᱰᱤ, ᱟᱨ +2 ᱯᱷᱟᱥᱴ ᱤᱭᱟᱨ ᱟᱨᱴᱥ᱾ ᱪᱮᱫ ᱦᱩᱭ ᱠᱟᱱᱟ ᱦᱚᱞᱟ ᱡᱟᱦᱟᱸ ᱯᱷᱟᱝᱥᱚᱱ ᱛᱟᱦᱮᱸ ᱠᱟᱱᱟ? ᱢᱟᱱᱮ ᱱᱚᱝᱠᱟ ᱞᱮ ᱮᱱᱮᱡ ᱠᱟᱱᱟ ᱛᱟᱦᱮᱸᱱ, ᱟᱫᱚ ᱚᱸᱰᱮ ᱜᱮ ᱟᱠᱚᱨᱮᱱ ᱯᱟᱨᱴᱤ ᱠᱚ ᱴᱷᱮᱞᱟᱣ ᱠᱤᱫᱤᱧᱟ, ᱟᱠᱚ ᱜᱮ ᱵᱟᱡᱟᱣᱮᱱᱟ ᱟᱨ ᱡᱚᱛᱚ ᱦᱚᱲ ᱛᱮᱠᱚ ᱫᱟᱞ ᱠᱤᱫᱤᱧᱟ᱾ ᱢᱟᱱᱮ ᱪᱮᱫᱟᱜ ᱱᱟᱦᱟᱜ ᱠᱚ ᱫᱟᱞ ᱠᱮᱫ ᱢᱮᱭᱟ? ᱚᱱᱟ ᱴᱷᱮᱞᱟᱣ ᱵᱟᱡᱟᱣ ᱠᱷᱟᱹᱛᱤᱨ ᱥᱮ ᱪᱮᱫ ᱠᱷᱟᱹᱛᱤᱨ? ᱫᱟᱞ ᱪᱮᱫ ᱠᱷᱟᱹᱛᱤᱨ ᱠᱟᱱᱟ? ᱦᱳᱭ, ᱟᱠᱚᱭᱤᱡ ᱮ ᱴᱷᱮᱞᱟᱣ ᱠᱤᱫᱤᱧᱟ, ᱢᱟᱱᱮ ᱟᱠᱚᱭᱤᱡ ᱮ ᱵᱟᱡᱟᱣᱮᱱ ᱫᱚ ᱚᱱᱟ ᱠᱷᱟᱹᱛᱤᱨ᱾ ᱛᱤᱱ ᱦᱚᱲ ᱛᱮᱠᱚ ᱫᱟᱞ ᱠᱮᱫ ᱢᱮᱭᱟ? ᱚᱱᱠᱟ ᱠᱚ ᱛᱟᱦᱮᱸ ᱠᱟᱱᱟ 12-13᱾ 12-13 ᱦᱚᱲ᱾ ᱟᱪᱪᱷᱟ, ᱟᱨ ᱩᱱᱠᱩ ᱫᱚ ᱚᱠᱟ ᱨᱮᱱ ᱜᱤᱫᱽᱨᱟᱹ ᱠᱟᱱᱟ ᱠᱚ, ᱵᱟᱲᱟᱭ ᱠᱚᱣᱟᱢ ᱪᱮ ᱵᱟᱢ ᱵᱟᱲᱟᱭᱟ? ᱟᱫᱷᱟᱱ ᱫᱚ ᱠᱚᱞᱮᱡᱽ ᱨᱮᱱ ᱜᱮ, ᱟᱫᱷᱟᱱ ᱫᱚ ᱵᱟᱦᱨᱮ ᱠᱷᱚᱱ᱾ ᱵᱟᱦᱨᱮ ᱨᱮᱱ ᱜᱤᱫᱽᱨᱟᱹ ᱠᱟᱱ ᱛᱟᱦᱮᱸᱫ ᱠᱚ᱾ ᱮᱱᱠᱷᱟᱱ ᱪᱮᱫ ᱞᱮᱠᱟᱱᱟᱜ ᱛᱮᱦᱮᱧ ᱟᱹᱰᱤ ᱱᱩᱱᱟᱹᱝ ᱥᱟᱸᱜᱮ ᱦᱚᱲ ᱛᱮ ᱛᱮᱦᱮᱧ ᱯᱮ ᱪᱟᱞᱟᱣᱟ? ᱪᱮᱫ ᱯᱨᱤᱱᱥᱤᱯᱟᱞ ᱥᱮᱫ ᱪᱮᱫ ᱠᱚᱢᱯᱞᱮᱱ ᱠᱚᱯᱮ ᱮᱢ ᱠᱮᱜᱼᱟ, ᱪᱮᱫ ᱠᱚ ᱱᱚᱣᱟ ᱠᱚ ᱤᱫᱤ ᱠᱟᱛᱮ? ᱛᱤᱱᱟᱹᱜ ᱩᱯᱨᱩᱢ ᱞᱟᱹᱭ? ᱟᱹᱞᱤᱧ ᱨᱟᱢ ᱢᱩᱨᱢᱩ, ᱢᱟᱥᱟ ᱨᱮᱱ ᱡᱤᱞᱟ ᱥᱚᱵᱷᱟᱯᱚᱛᱤ᱾ ᱟᱫᱚ ᱜᱚᱢᱠᱮ, ᱛᱮᱦᱮᱧ ᱱᱩᱱᱟᱹᱝ ᱥᱟᱸᱜᱮ ᱛᱮᱦᱮᱧ ᱥᱴᱩᱰᱮᱱᱴ ᱠᱚ ᱥᱟᱞᱟᱜ ᱛᱮᱦᱮᱧ ᱯᱨᱤᱱᱥᱤᱯᱟᱞ ᱜᱟᱫᱮᱞ ᱨᱮᱵᱚᱱ ᱧᱮᱞᱮᱫ ᱠᱚ ᱛᱟᱦᱮᱸᱫ, ᱪᱮᱫᱟᱜ, ᱪᱮᱫ ᱜᱷᱚᱴᱚᱱ ᱛᱟᱦᱮᱸ ᱠᱟᱱᱟ? ᱟᱨ ᱡᱮᱦᱮᱛᱩ ᱦᱚᱞᱟ ᱱᱟᱦᱟᱜ ᱨᱟᱭᱨᱚᱝᱯᱩᱨ ᱠᱚᱞᱮᱡᱽ ᱨᱮ ᱮᱱᱩᱣᱟᱞ ᱯᱷᱟᱝᱥᱚᱱ ᱛᱟᱦᱮᱸ ᱠᱟᱱᱟ, ᱛᱚ ᱚᱸᱰᱮ ᱜᱮ ᱱᱟᱦᱟᱜ ᱟᱵᱚ ᱨᱤᱱᱤᱡ ᱵᱟᱹᱵᱩ ᱜᱤᱫᱽᱨᱟᱹ ᱦᱚᱸᱭ ᱦᱮᱡ ᱞᱮᱱᱟ, ᱯᱟᱨᱴᱤᱥᱤᱯᱮᱴ ᱞᱟᱜᱼᱟᱭ᱾ ᱛᱚ ᱚᱱᱟ ᱤᱭᱟᱹ ᱨᱮ ᱡᱟᱦᱟᱸ ᱠᱤ ᱮᱱᱮᱡ ᱥᱮᱨᱮᱧ ᱦᱩᱭᱩᱜ ᱠᱟᱱ ᱵᱮᱲᱟ ᱨᱮ, ᱛᱚ ᱠᱤᱪᱷᱤ ᱜᱟᱱ ᱵᱟᱦᱨᱮ ᱨᱮᱱ ᱠᱚᱲᱟ ᱠᱚ, ᱫᱤᱠᱩ ᱠᱚᱲᱟ ᱠᱚ ᱟᱨ ᱠᱤᱪᱷᱤ ᱠᱚᱞᱮᱡᱽ ᱨᱮᱱ ᱠᱚ ᱢᱮᱥᱟ, ᱛᱚ ᱩᱱᱠᱩ ᱦᱚᱸ ᱚᱱᱠᱟ ᱜᱮ ᱱᱟᱥᱮᱱᱟᱜ ᱤᱭᱟᱹ ᱠᱟᱛᱮ ᱱᱩᱠᱩ ᱴᱷᱮᱞᱟᱣ ᱠᱮᱫᱮᱭᱟ ᱠᱚ ᱟᱨ ᱢᱤᱫ ᱦᱚᱲ ᱞᱟᱜᱟᱣ ᱮᱱᱟᱭ ᱟᱨ ᱩᱱᱠᱩ ᱟᱨ ᱫᱚᱦᱲᱟ ᱠᱚ ᱴᱷᱮᱞᱟᱣ ᱠᱮᱫᱮᱭᱟ᱾ ᱚᱱᱠᱟ ᱚᱱᱠᱟᱛᱮ ᱱᱮᱭᱟᱣ ᱛᱟᱯᱟᱢ ᱮᱦᱚᱵ ᱮᱱᱟ᱾ ᱛᱟᱨᱯᱚᱨ ᱩᱱᱠᱩ ᱫᱚ ᱠᱩᱫᱟᱹᱣ ᱟᱛᱮ ᱠᱚ ᱡᱚᱛᱚ ᱦᱚᱲ 12-13 ᱡᱚᱱ ᱴᱟ ᱜᱮᱝ ᱵᱮᱱᱟᱣ ᱟᱛᱮ ᱠᱩᱫᱟᱹᱣ ᱠᱩᱫᱟᱹᱣ ᱛᱮᱠᱚ ᱯᱤᱴᱟᱹᱣ ᱠᱮᱫᱮᱭᱟ ᱠᱚ᱾ ᱛᱚ ᱚᱱᱠᱟ ᱜᱮ ᱞᱟᱥᱴ ᱨᱮ ᱯᱨᱤᱱᱥᱤᱯᱟᱞ ᱴᱷᱮᱱᱮ ᱪᱟᱞᱟᱣ ᱮᱱᱟᱭ᱾ ᱛᱚ ᱥᱟᱨ ᱱᱚᱝᱠᱟ ᱱᱚᱝᱠᱟ ᱢᱟᱱᱮ ᱠᱚᱲᱟ ᱯᱩᱞᱤᱥ ᱯᱟᱠᱷᱩ ᱡᱟ, ᱥᱮ ᱠᱚ ᱵᱩᱡᱷᱟᱹᱣᱟ᱾ ᱛᱚ ᱯᱩᱞᱤᱥ ᱴᱷᱮᱱᱮ ᱪᱟᱞᱟᱣ ᱮᱱᱟ, ᱩᱱᱤ ᱦᱚᱸ ᱢᱮᱛᱟᱭ ᱠᱟᱱᱟ, "ᱟᱢ ᱤᱭᱟᱹ ᱠᱷᱟᱱ ᱵᱟᱧᱪᱟᱣ ᱥᱟᱱᱟ ᱠᱷᱟᱱ ᱫᱟᱹᱲ ᱡᱚᱝ ᱢᱮ", ᱢᱮᱛᱟᱭ ᱠᱟᱱᱟᱭ᱾ ᱢᱟᱱᱮ ᱱᱩᱱᱟᱹᱜ ᱫᱩᱠ ᱵᱩᱡᱷᱟᱹᱜ ᱠᱟᱱᱟ, ᱛᱮᱦᱮᱧ ᱟᱵᱚ ᱟᱹᱫᱤᱵᱟᱹᱥᱤ ᱜᱟᱛᱟᱠ ᱨᱮ ᱱᱚᱝᱠᱟ ᱚᱛᱛᱟᱪᱟᱨ ᱪᱟᱹᱞᱩᱜ ᱠᱟᱱᱟ᱾ ᱛᱮᱦᱮᱧ ᱟᱵᱚ ᱣᱟᱨᱰ ᱢᱮᱢᱵᱟᱨ ᱠᱷᱚᱱ ᱮᱦᱚᱵ ᱠᱟᱛᱮ ᱢᱚᱦᱟᱢᱚᱦᱤᱢ ᱨᱟᱥᱴᱨᱚᱯᱚᱛᱤ ᱫᱷᱟᱹᱨᱤᱡ ᱟᱵᱚᱨᱮᱱ ᱦᱚᱲ ᱜᱮ ᱢᱮᱱᱟᱜ ᱠᱚᱣᱟ᱾ ᱛᱚ ᱛᱮᱦᱮᱧ ᱟᱵᱚᱨᱮᱱ ᱦᱚᱲ ᱜᱮ ᱡᱟᱹᱥᱛᱤ ᱚᱛᱛᱟᱪᱟᱨ ᱠᱚ ᱥᱟᱢᱱᱟᱭᱮᱫᱼᱟ᱾ ᱛᱚ ᱟᱞᱮᱭᱟᱜ ᱰᱤᱢᱟᱱᱰ ᱛᱟᱦᱮᱱ ᱠᱟᱱᱟ ᱢᱟᱥᱟ ᱯᱟᱥᱴᱟ ᱥᱮᱱ ᱠᱷᱚᱱ, ᱡᱮ ᱱᱩᱠᱩ ᱡᱟᱦᱟᱸ ᱛᱤᱱᱟᱹᱜ ᱱᱚᱣᱟ ᱵᱟᱹᱵᱩ ᱜᱤᱫᱽᱨᱟᱹ ᱠᱚ ᱫᱟᱞ ᱟᱠᱟᱫᱮᱭᱟ ᱠᱩᱫᱟᱹᱣ ᱠᱩᱫᱟᱹᱣ ᱟᱛᱮ, ᱩᱱᱠᱩ ᱠᱚᱞᱮᱡᱽ ᱯᱨᱤᱱᱥᱤᱯᱟᱞ ᱠᱚ ᱢᱮᱛᱟᱭ ᱠᱟᱱᱟ ᱟᱨ ᱚᱞ ᱟᱛᱮ ᱮᱢ ᱟᱠᱟᱫᱮᱭᱟ ᱡᱮ ᱡᱟᱦᱟᱸ ᱠᱚᱞᱮᱡᱽ ᱵᱷᱤᱛᱟᱹᱨ ᱨᱮᱱ ᱜᱤᱫᱽᱨᱟᱹ ᱠᱚ ᱤᱱᱵᱷᱚᱞᱵᱷ ᱛᱟᱦᱮᱱᱟ, ᱩᱱᱠᱩ ᱟᱯᱮ ᱱᱚᱰᱮ ᱠᱷᱚᱱ ᱴᱤᱥᱤ ᱮᱢ ᱠᱟᱛᱮ ᱯᱮ ᱵᱤᱫᱟᱹᱭ ᱠᱚᱣᱟ 12 ᱜᱷᱚᱱᱴᱟ ᱵᱷᱤᱛᱨᱤ ᱨᱮ, ᱟᱨ ᱡᱟᱦᱟᱸ ᱛᱤᱱᱟᱹᱜ ᱵᱟᱦᱨᱮ ᱨᱮᱱ ᱜᱤᱫᱽᱨᱟᱹ ᱤᱱᱵᱷᱚᱞᱵᱷ ᱢᱮᱱᱟᱜ ᱠᱚᱣᱟ, ᱩᱱᱠᱩ ᱟᱢ ᱯᱟᱥᱴᱟ ᱥᱮᱱ ᱠᱷᱚᱱ ᱯᱩᱞᱤᱥ ᱨᱮ ᱮᱯᱷᱟᱭᱟᱨ ᱮᱢ ᱢᱮ ᱟᱨ ᱩᱱᱠᱩ ᱟᱨᱮᱥᱴᱚᱜ ᱦᱩᱭᱩᱜ ᱫᱚᱨᱠᱟᱨ᱾ ᱟᱨ ᱡᱩᱫᱤ ᱵᱟᱝ ᱦᱩᱭᱩᱜᱼᱟ, ᱮᱱᱠᱷᱟᱱ 24 ᱜᱷᱚᱱᱴᱟ ᱯᱚᱨᱮ ᱟᱞᱮ ᱡᱟᱦᱟᱸ ᱥᱴᱮᱯ ᱤᱫᱤ ᱠᱟᱛᱷᱟ, ᱟᱞᱮ ᱞᱮ ᱤᱫᱤᱭᱟ᱾ ᱟᱨ ᱪᱮᱫ ᱞᱮᱠᱟᱱᱟᱜ ᱥᱟᱯᱲᱟᱣ ᱛᱟᱦᱮᱱᱟ? ᱡᱟᱦᱟᱸ ᱞᱮᱠᱟ ᱡᱩᱫᱤ ᱞᱮᱛᱟᱲ ᱜᱮ ᱱᱚᱝᱠᱟᱱᱟᱜ ᱢᱟ ᱧᱮᱞᱚᱜᱚᱜ ᱠᱟᱱ ᱜᱮᱭᱟ, ᱮᱱᱦᱚᱸ ᱡᱩᱫᱤ ᱛᱮᱦᱮᱧ ᱡᱟᱦᱟᱸ ᱱᱚᱰᱮ ᱜᱟᱫᱮᱞ ᱨᱮ ᱯᱨᱤᱱᱥᱤᱯᱟᱞᱟᱜ ᱪᱮᱦᱨᱟ ᱧᱮᱞᱚᱜᱚᱜ ᱠᱟᱱ ᱛᱟᱦᱮᱸᱫ, ᱪᱮᱫ ᱯᱨᱚᱛᱤᱥᱨᱩᱛᱤ ᱮᱢ ᱟᱠᱟᱫ, ᱱᱚᱣᱟ ᱠᱟᱹᱢᱤ ᱛᱤᱱᱟᱹᱜ ᱞᱮᱠᱟ ᱥᱟᱵᱟᱭ ᱪᱮ? ᱵᱟᱝ, ᱩᱱᱤ ᱢᱟ ᱱᱟᱦᱟᱜ ᱡᱮᱦᱮᱛᱩ ᱠᱟᱛᱷᱟᱭ ᱮᱢ ᱟᱠᱟᱫᱼᱟ, ᱜᱟᱯᱟ ᱥᱩᱫᱷᱟ ᱛᱮᱜᱮ ᱩᱱᱠᱩᱭ ᱥᱟᱵ ᱧᱟᱢ ᱠᱚᱣᱟ ᱟᱨ ᱠᱟᱹᱢᱤ ᱮᱦᱚᱵᱟ ᱱᱟᱦᱟᱜ ᱢᱮᱱ ᱟᱠᱟᱫᱼᱟᱭ, ᱠᱤᱱᱛᱩ ᱛᱤᱱᱟᱹᱜ ᱠᱟᱹᱢᱤ ᱤᱫᱤᱭᱮᱫᱼᱟ ᱱᱟᱦᱟᱜ, ᱚᱱᱟ ᱫᱚ ᱥᱚᱢᱚᱭ ᱜᱮ, ᱟᱨ ᱵᱟᱝᱠᱷᱟᱱ ᱟᱵᱚ ᱦᱟᱸᱜ ᱥᱟᱯᱲᱟᱣ ᱨᱮ ᱢᱮᱱᱟᱜ ᱵᱚᱱ ᱜᱮᱭᱟ᱾ ᱢᱟᱥᱟ ᱯᱟᱦᱴᱟ ᱠᱷᱚᱱ ᱪᱮᱫ ᱫᱟᱹᱵᱤ ᱛᱟᱦᱮᱱᱟ? ᱫᱟᱹᱵᱤ ᱫᱚ ᱛᱟᱦᱮᱱ ᱠᱷᱟᱱ ᱩᱱᱠᱩ ᱛᱩᱨᱚᱱᱛ ᱥᱟᱵ ᱟᱛᱮ ᱜᱤᱨᱚᱯᱛᱟᱨ ᱠᱚᱢᱟᱭ, ᱟᱨ ᱵᱟᱝᱠᱷᱟᱱ ᱫᱚ ᱦᱟᱸᱜ ᱱᱚᱰᱮ ᱠᱚᱞᱮᱡᱽ ᱴᱳᱴᱟᱞ ᱞᱮ ᱵᱚᱱᱫ ᱟᱞᱮ᱾ ᱟᱭᱢᱟ ᱥᱟᱨᱦᱟᱣ᱾ ᱴᱷᱤᱠ ᱜᱮᱭᱟ᱾ ᱚᱱᱠᱟᱜᱮ ᱱᱤᱛᱚᱜ ᱟᱵᱚ ᱥᱟᱞᱟᱜ ᱱᱚᱣᱟ ᱨᱟᱭᱨᱚᱝᱯᱩᱨ ᱟᱥᱮᱠᱟ ᱨᱤᱱᱤᱡ ᱢᱤᱫ ᱜᱚᱢᱠᱮ ᱢᱮᱱᱟᱜ ᱠᱤᱱᱟ᱾ ᱟᱨ ᱩᱱᱠᱤᱱ ᱴᱷᱮᱱ ᱠᱷᱚᱱ ᱡᱮᱱᱟᱨᱮᱞ ᱥᱮᱠᱨᱮᱴᱟᱨᱤ ᱡᱟᱦᱟᱸᱭ ᱢᱮᱱᱟᱜ ᱠᱤᱱᱟ ᱟᱥᱮᱠᱟ ᱨᱤᱱ, ᱩᱱᱠᱤᱱᱟᱜ ᱠᱟᱛᱷᱟ ᱵᱚᱱ ᱦᱟᱛᱟᱣᱟ᱾ ᱟᱨ ᱜᱚᱢᱠᱮ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱫᱚ ᱛᱮᱦᱮᱧᱟᱜ ᱡᱟᱦᱟᱸ ᱞᱮᱠᱟ ᱱᱚᱰᱮ ᱨᱟᱭᱨᱚᱝᱯᱩᱨ ᱡᱟᱦᱟᱸ ᱠᱚᱞᱮᱡᱽ ᱢᱮᱱᱟᱜ ᱟᱠᱟᱫ, ᱱᱚᱰᱮᱱᱟᱜ ᱤᱫᱤ ᱠᱟᱛᱮ ᱪᱮᱫ ᱵᱤᱱ ᱞᱟᱹᱭᱟ ᱛᱮᱦᱮᱧ? ᱦᱳᱭ ᱱᱟᱦᱟᱜ, ᱟᱫᱚ ᱱᱚᱜᱼᱚᱭ ᱱᱟᱦᱟᱜ ᱟᱹᱰᱤ ᱠᱷᱚᱵᱚᱨ ᱛᱟᱭᱚᱢ ᱫᱟᱨᱟᱢ ᱛᱮᱵᱚᱱ ᱵᱟᱲᱟᱭ ᱠᱮᱜᱼᱟ ᱡᱮ ᱟᱵᱚᱭᱤᱡ ᱜᱤᱫᱽᱨᱟᱹ ᱢᱤᱫᱴᱤᱡ ᱱᱟᱦᱟᱜ ᱠᱚᱞᱮᱡᱽ ᱨᱮᱠᱚ ᱫᱟᱞ ᱟᱠᱟᱫᱮ, ᱦᱚᱞᱟ ᱯᱷᱟᱱᱥᱚᱱ ᱛᱟᱦᱮᱸ ᱠᱟᱱᱟ, ᱮᱱᱩᱣᱟᱞ ᱯᱷᱟᱱᱥᱚᱱ᱾ ᱟᱫᱚ ᱟᱹᱰᱤ ᱫᱩᱠ ᱨᱮᱭᱟᱜ ᱠᱟᱛᱷᱟ, ᱛᱮᱦᱮᱧ ᱟᱹᱫᱤᱵᱟᱹᱥᱤ ᱠᱚ ᱞᱟᱜᱟᱜ ᱠᱷᱟᱹᱛᱤᱨ ᱡᱟᱦᱟᱸ ᱢᱤᱫᱴᱤᱡ ᱨᱮᱞᱤ ᱵᱚᱱ ᱫᱚᱦᱚ ᱞᱮᱫ ᱛᱟᱦᱮᱸᱫ ᱨᱩᱢᱴᱟ ᱞᱟᱜᱟ ᱵᱟᱠᱷᱨᱟ ᱛᱮ, ᱛᱚ ᱚᱸᱰᱮ ᱠᱷᱚᱱ ᱦᱟᱸᱜ ᱠᱷᱚᱵᱚᱨ ᱞᱮ ᱵᱟᱲᱟᱭᱟ ᱡᱮ ᱠᱚᱞᱮᱡᱽ ᱨᱮ ᱜᱤᱫᱽᱨᱟᱹ ᱪᱮᱛᱟᱱ ᱱᱚᱝᱠᱟᱱᱟᱜ ᱱᱟᱦᱟᱪᱟᱨ ᱠᱟᱹᱢᱤ ᱦᱩᱭ ᱟᱠᱟᱱᱟ᱾ ᱟᱫᱚ ᱵᱮᱥ ᱵᱟᱭ ᱵᱩᱡᱷᱟᱹᱣ ᱞᱮᱱᱟ ᱢᱚᱱᱮ ᱨᱮ, ᱥᱚᱸᱜᱮ ᱛᱮᱜᱮ ᱞᱮ ᱦᱮᱡ ᱟᱠᱟᱱᱟ ᱱᱚᱜᱼᱚᱭ᱾ ᱟᱫᱚ ᱵᱟᱲᱟᱭᱮᱱᱟ ᱡᱮ ᱱᱚᱜᱼᱚᱭ ᱱᱟᱦᱟᱜ ᱟᱵᱚᱨᱮᱱ ᱛᱤᱱᱟᱹᱜ ᱜᱟᱱ ᱠᱚᱲᱟ ᱠᱚ ᱛᱮᱦᱮᱧ ᱯᱚᱨᱥᱚᱫ ᱠᱚ ᱢᱟᱲᱟᱝ ᱛᱮ ᱦᱮᱡ ᱠᱟᱛᱮ ᱩᱱᱠᱩ ᱢᱟᱥᱴᱟᱨ ᱜᱤᱫᱽᱨᱟᱹ ᱠᱚ ᱪᱤᱴᱷᱤ ᱠᱚ ᱮᱢ ᱟᱠᱟᱫ ᱛᱮ, ᱟᱞᱴᱤᱢᱮᱴᱟᱢ ᱠᱚ ᱮᱢ ᱟᱠᱟᱫ ᱛᱮ ᱡᱮ 12 ᱜᱷᱚᱱᱴᱟ ᱵᱷᱤᱛᱨᱤ ᱨᱮ ᱵᱟᱠᱚ ᱮᱨᱮᱥᱴᱚᱜ ᱠᱟᱱᱟ, ᱮᱱᱠᱷᱟᱱ ᱩᱱᱠᱩ ᱪᱮᱛᱟᱱ ᱛᱮ ᱢᱤᱫᱴᱤᱡ ᱟᱵᱚ ᱥᱮᱫ ᱠᱷᱚᱱ ᱮᱠᱥᱚᱱ ᱦᱟᱛᱟᱣ ᱨᱮᱭᱟᱜ ᱢᱤᱫᱴᱤᱡ ᱯᱞᱟᱱ ᱠᱚᱨᱟᱣ᱾ ᱜᱚᱢᱠᱮ, ᱪᱮᱫᱟᱜ ᱱᱚᱝᱠᱟᱱᱟᱜ ᱪᱤᱛᱟᱹᱨ ᱧᱮᱞᱚᱜᱚᱜᱼᱟ? ᱯᱷᱤᱯᱛᱷ ᱥᱤᱰᱩᱞ ᱮᱨᱤᱭᱟ ᱨᱮ ᱛᱮᱦᱮᱧ ᱟᱹᱫᱤᱵᱟᱹᱥᱤ ᱠᱚᱣᱟᱜ ᱠᱟᱛᱷᱟ ᱨᱚᱲᱚᱜᱚᱜᱼᱟ ᱡᱮ ᱛᱮᱦᱮᱧ ᱟᱭᱢᱟ ᱜᱟᱹᱫᱤ ᱨᱮ ᱪᱮ ᱦᱩᱫᱟᱹ ᱨᱮ ᱫᱩᱲᱩᱵ ᱟᱠᱟᱱ ᱦᱚᱲ ᱛᱮᱦᱮᱧ ᱟᱹᱫᱤᱵᱟᱹᱥᱤ ᱠᱚᱣᱟᱜ ᱰᱮᱵᱷᱞᱚᱯ ᱠᱟᱛᱷᱟ ᱠᱚ ᱨᱚᱲᱟ᱾ ᱛᱮᱦᱮᱧ ᱫᱚ ᱩᱱᱤ ᱴᱨᱟᱭᱵᱮᱞ ᱮ ᱦᱩᱭᱩᱜ ᱠᱤᱝᱵᱟ ᱱᱚᱱ ᱴᱨᱟᱭᱵᱮᱞ ᱮ ᱦᱩᱭᱩᱜ, ᱰᱮᱵᱷᱞᱚᱯ ᱠᱚ ᱞᱟᱹᱭᱟ᱾ ᱮᱱᱦᱚᱸ ᱛᱮᱦᱮᱧ ᱟᱠᱚᱣᱟᱜ ᱡᱟᱭᱜᱟ ᱨᱮ ᱛᱮᱦᱮᱧ ᱟᱹᱫᱤᱵᱟᱹᱥᱤ ᱠᱚ ᱥᱳᱥᱚᱱ ᱦᱚᱪᱚᱜ ᱠᱟᱱᱟ, ᱪᱮᱫ ᱞᱮᱠᱟ ᱵᱤᱱ ᱞᱟᱹᱭᱟ? ᱠᱟᱛᱷᱟ ᱫᱚ ᱱᱚᱣᱟ ᱜᱮ, ᱟᱵᱚᱨᱮᱱ ᱡᱩᱫᱤ ᱯᱟᱣᱟᱨ ᱛᱟᱦᱮᱸ ᱛᱩᱞᱩᱡ ᱯᱟᱣᱟᱨ ᱵᱟᱠᱚ ᱤᱭᱩᱴᱤᱞᱟᱭᱤᱡᱟ ᱟᱨ ᱚᱱᱟ ᱯᱟᱣᱟᱨ ᱮᱴᱟᱜ ᱡᱟᱹᱛᱤ ᱦᱚᱲ ᱠᱚ ᱤᱭᱩᱴᱤᱞᱟᱭᱤᱡᱟ, ᱮᱱᱠᱷᱟᱱ ᱚᱱᱟ ᱡᱤᱱᱤᱥ ᱦᱩᱭᱩᱜ ᱚᱱᱠᱟ ᱜᱮ ᱛᱟᱦᱮᱱᱟ᱾ ᱛᱮᱦᱮᱧ ᱡᱟᱦᱟᱸᱭ ᱵᱚᱱ ᱧᱮᱞᱮᱫ ᱠᱚᱣᱟ ᱟᱵᱚᱣᱟᱜ ᱜᱟᱹᱫᱤ ᱨᱮᱠᱚ ᱫᱩᱲᱩᱵ ᱠᱟᱱᱟ, ᱨᱟᱡᱽ ᱜᱟᱹᱫᱤ ᱨᱮᱵᱚᱱ ᱢᱮᱱᱮᱫ, ᱯᱨᱚᱫᱷᱟᱱ ᱢᱚᱱᱛᱨᱤ ᱦᱩᱭᱮᱱ, ᱨᱟᱥᱴᱨᱚᱯᱚᱛᱤ, ᱟᱨ ᱵᱟᱝᱢᱟ MLA, MP ᱪᱮ ᱥᱚᱨᱯᱚᱧᱪ ᱠᱷᱚᱱ ᱮᱦᱚᱵ ᱠᱟᱛᱮ ᱟᱵᱚᱨᱮᱱ ᱣᱟᱨᱰ ᱢᱮᱢᱵᱟᱨ ᱠᱚ, ᱡᱚᱛᱚ ᱟᱵᱚᱨᱮᱱ ᱦᱚᱲ ᱛᱤᱱᱟᱹᱜ ᱜᱟᱱ ᱪᱚ ᱢᱮᱱᱟᱜ ᱟᱠᱟᱫ ᱠᱚᱣᱟ᱾ ᱮᱱᱠᱷᱟᱱ ᱡᱟᱦᱟᱸ ᱯᱚᱧᱪᱟᱭᱮᱛ ᱨᱟᱡᱽ ᱤᱭᱟᱹ ᱨᱮᱵᱚᱱ ᱧᱮᱞᱮᱫ ᱠᱚᱣᱟ, ᱟᱵᱚᱨᱮᱱ ᱦᱚᱲ ᱜᱮ ᱢᱮᱱᱟᱜ ᱠᱚᱣᱟ, ᱪᱮᱭᱟᱨᱢᱮᱱ, ᱥᱚᱨᱯᱚᱧᱪ, ᱣᱟᱨᱰ ᱢᱮᱢᱵᱟᱨ, ᱚᱱᱟ ᱯᱟᱣᱟᱨ ᱡᱟᱦᱟᱸ ᱠᱚ ᱧᱟᱢ ᱟᱠᱟᱫ, ᱱᱚᱣᱟ ᱯᱟᱣᱟᱨ ᱤᱭᱩᱴᱤᱞᱟᱭᱡᱮᱥᱚᱱ ᱟᱠᱚ ᱵᱟᱠᱚ ᱠᱚᱨᱟᱣᱮᱫᱼᱟ᱾ ᱱᱚᱰᱮ ᱫᱚ ᱛᱷᱟᱨᱰ ᱯᱟᱨᱴᱤ ᱦᱮᱡ ᱠᱟᱛᱮ ᱚᱱᱟ ᱯᱟᱣᱟᱨ ᱮ ᱤᱭᱩᱴᱤᱞᱟᱭᱤᱡ ᱮᱫᱟ, ᱵᱩᱡᱷᱟᱹᱣ? ᱱᱚᱣᱟ ᱠᱷᱟᱹᱛᱤᱨ ᱛᱮ ᱛᱮᱦᱮᱧ ᱫᱤᱠᱩ ᱠᱚ ᱵᱚᱞᱚᱱ ᱠᱟᱱᱟ, ᱡᱮᱦᱮᱛᱩ ᱚᱱᱟ ᱯᱟᱣᱟᱨ ᱠᱚ ᱮᱠᱥᱟᱨᱥᱟᱭᱤᱡ ᱮᱫᱟ ᱩᱱᱠᱩ ᱟᱵᱚᱣᱟᱜ᱾ ᱱᱚᱣᱟ ᱡᱤᱱᱤᱥ ᱜᱮ ᱱᱟᱦᱟᱜ ᱟᱵᱚ ᱫᱚ ᱵᱷᱩᱞ ᱟᱠᱟᱱᱟ᱾ ᱛᱮᱦᱮᱧ ᱟᱵᱚ ᱢᱤᱫᱴᱤᱡ ᱫᱟᱲᱮ ᱠᱟᱛᱮ ᱦᱟᱛᱟᱣ ᱠᱟᱛᱮ ᱦᱚᱸ ᱟᱵᱚ ᱫᱟᱲᱮ ᱵᱟᱵᱚᱱ ᱤᱭᱩᱡᱽ ᱫᱟᱲᱮᱭᱟᱜ ᱠᱟᱱᱟ᱾ ᱟᱵᱚ ᱛᱮᱦᱮᱧ ᱥᱚᱨᱯᱚᱧᱪ ᱠᱟᱛᱮ ᱦᱚᱸ ᱩᱱᱤ ᱥᱚᱨᱯᱚᱧᱪ ᱨᱮᱭᱟᱜ ᱯᱟᱣᱟᱨ ᱵᱟᱭ ᱤᱭᱩᱡᱮᱜᱼᱟ, ᱚᱱᱟ ᱮᱴᱟᱜ ᱡᱟᱹᱛᱤ ᱦᱚᱲᱮ ᱤᱭᱩᱡᱟ, ᱵᱩᱡᱷᱟᱹᱣ? ᱛᱚ ᱱᱚᱰᱮ ᱟᱵᱚ ᱛᱮᱦᱮᱧ ᱠᱚᱞᱮᱡᱽ ᱠᱚᱲᱟ ᱠᱚᱴᱷᱮᱱ ᱦᱚᱸ ᱟᱹᱞᱤᱧ ᱟᱨᱫᱟᱥ ᱞᱤᱧ ᱫᱚᱦᱚᱭᱟ, ᱟᱨ ᱮᱴᱟᱜ ᱫᱤᱥᱚᱢ ᱦᱚᱲ ᱠᱚᱴᱷᱮᱱ ᱦᱚᱸ, ᱡᱮ ᱛᱮᱦᱮᱧ ᱟᱵᱚ ᱚᱠᱚᱭ ᱠᱟᱱᱟ ᱵᱚᱱ, ᱟᱵᱚ ᱚᱠᱟ ᱡᱟᱭᱜᱟ ᱨᱮ ᱢᱮᱱᱟᱜ ᱟᱠᱟᱫ ᱵᱚᱱᱟ, ᱟᱨ ᱱᱚᱰᱮ ᱟᱵᱚᱣᱟᱜ ᱯᱟᱣᱟᱨ ᱪᱮᱫ ᱠᱟᱱᱟ᱾ ᱛᱮᱦᱮᱧ ᱟᱵᱚ ᱡᱟᱦᱟᱸ ᱡᱟᱭᱜᱟ ᱨᱮ ᱢᱮᱱᱟᱜ ᱟᱠᱟᱫ ᱵᱚᱱᱟ, ᱛᱮᱦᱮᱧ ᱱᱚᱣᱟ ᱡᱟᱭᱜᱟ ᱫᱚ ᱱᱟᱦᱟᱜ ᱛᱮᱦᱮᱧ ᱟᱵᱚ ᱚᱠᱚᱭ ᱠᱩᱥᱤ ᱨᱟᱹᱥᱠᱟᱹ ᱫᱚ ᱵᱟᱝ, ᱛᱮᱦᱮᱧ ᱟᱵᱚ ᱫᱚ ᱛᱮᱦᱮᱧ ᱟᱵᱚᱨᱮᱱ ᱥᱮᱫᱟᱭ ᱦᱟᱯᱲᱟᱢ ᱠᱚ ᱱᱚᱰᱮ ᱡᱟᱭᱜᱟ ᱨᱮ ᱢᱮᱱᱟᱜ ᱟᱠᱟᱫ ᱵᱚᱱᱟ᱾ ᱛᱮᱦᱮᱧ ᱱᱚᱰᱮ ᱠᱚᱞᱮᱡᱽ ᱵᱚᱱ ᱧᱮᱞᱟ, ᱛᱤᱱᱟᱹᱜ ᱚᱞ ᱟᱠᱟᱱᱟ ᱱᱚᱰᱮ? 1963᱾ 63᱾ ᱢᱮᱱᱠᱷᱟᱱ ᱟᱵᱚᱨᱮᱱ ᱦᱟᱯᱲᱟᱢ ᱠᱚᱫᱚ 63 ᱫᱚ ᱪᱮᱫ? 63 ᱱᱚᱣᱟ ᱠᱷᱨᱤᱥᱴᱟᱵᱫᱚ, ᱠᱷᱨᱤᱥᱴᱚ ᱯᱩᱨᱵᱚ ᱢᱟᱲᱟᱝ ᱠᱷᱚᱱ ᱟᱵᱚᱨᱮᱱ ᱫᱚ ᱢᱮᱱᱟᱜ ᱟᱠᱟᱫ ᱠᱚᱣᱟ ᱡᱟᱭᱜᱟ ᱨᱮ᱾ ᱥᱮ ᱱᱚᱣᱟ ᱡᱟᱭᱜᱟ ᱠᱚ ᱯᱷᱮᱲᱟᱣ ᱠᱟᱛᱮᱫ ᱡᱩᱫᱤ ᱱᱩᱠᱩ ᱱᱚᱰᱮ ᱠᱚ ᱨᱟᱡᱽ ᱫᱟᱲᱮᱭᱟᱜ ᱠᱟᱱᱟ, ᱱᱚᱰᱮ ᱟᱵᱚᱨᱮᱱ ᱜᱤᱫᱽᱨᱟᱹ ᱠᱚ ᱫᱟᱞ ᱫᱟᱲᱮᱭᱟᱠᱚ ᱠᱟᱱᱟ, ᱦᱤᱡᱩᱜ ᱠᱟᱱ ᱫᱤᱱ ᱨᱮ ᱟᱨᱦᱚᱸ ᱱᱚᱝᱠᱟᱱᱟᱜ ᱟᱹᱰᱤ ᱢᱟᱨᱟᱝ ᱜᱷᱚᱴᱚᱱᱟ ᱦᱚᱸ ᱜᱷᱚᱴᱟᱣ ᱫᱟᱲᱮᱭᱟᱜᱼᱟ᱾ ᱛᱮᱦᱮᱧ ᱡᱟᱦᱟᱸ ᱞᱮᱠᱟ ᱢᱟᱥᱟ ᱟᱨᱢᱤ ᱯᱟᱦᱴᱟ ᱥᱮᱫ ᱠᱷᱚᱱ ᱢᱤᱫ ᱵᱟᱨ ᱯᱨᱚᱛᱤᱠᱨᱤᱭᱟ ᱧᱟᱢᱚᱜᱚᱜ ᱠᱟᱱ ᱛᱟᱦᱮᱸ, ᱛᱮᱦᱮᱧ ᱟᱥᱮᱠᱟ ᱯᱟᱦᱴᱟ ᱪᱮᱫ ᱞᱮᱠᱟᱱ ᱠᱩᱨᱩᱢᱩᱴᱩ ᱪᱮ ᱪᱮᱫ ᱞᱮᱠᱟ ᱥᱟᱯᱲᱟᱣ ᱛᱟᱦᱮᱱᱟ? ᱪᱮᱫ ᱟᱵᱚ ᱥᱟᱞᱟᱛᱟᱨ ᱜᱚᱲᱚ ᱨᱮ ᱢᱮᱱᱟᱜ ᱟᱠᱟᱫ ᱵᱚᱱᱟ᱾ ᱟᱹᱫᱤᱵᱟᱹᱥᱤ ᱜᱟᱛᱟᱠ ᱨᱮ ᱡᱩᱫᱤ ᱱᱚᱝᱠᱟᱱᱟᱜ ᱱᱟᱦᱟᱪᱟᱨ ᱱᱚᱝᱠᱟ ᱜᱮ ᱛᱚᱸᱜᱮ ᱛᱟᱦᱮᱱᱟ, ᱮᱱᱠᱷᱟᱱ ᱫᱤᱠᱩ ᱠᱚ ᱡᱩᱫᱤ ᱵᱚ ᱥᱟᱥᱚᱱ ᱠᱚᱣᱟ, ᱮᱱᱠᱷᱟᱱ ᱟᱵᱚ ᱢᱤᱫᱴᱤᱡ ᱥᱩᱛᱟᱹᱢ ᱨᱮ ᱵᱟᱦᱟ ᱢᱟᱞᱟ ᱜᱩᱛᱩ ᱟᱠᱟᱱ ᱞᱮᱠᱟ, ᱚᱠᱚᱭ ᱦᱟᱸᱰᱮ ᱱᱟᱰᱮ ᱵᱟᱝ ᱦᱤᱨᱤᱡ ᱯᱟᱹᱥᱤᱨ ᱠᱟᱛᱮᱫ ᱫᱮᱞᱟ ᱵᱚᱱ ᱢᱤᱫᱴᱤᱡ ᱦᱚᱨ ᱛᱮᱵᱚ ᱛᱟᱦᱮᱱᱟ᱾ ᱟᱹᱫᱤᱵᱟᱹᱥᱤ ᱪᱮᱛᱟᱱ ᱨᱮ ᱡᱩᱫᱤ ᱡᱟᱦᱟᱸ ᱛᱤᱥ ᱟᱠᱨᱚᱢᱚᱱ ᱦᱩᱭ ᱟᱠᱟᱱᱟ, ᱱᱚᱝᱠᱟ ᱠᱷᱚᱵᱚᱨ ᱵᱚᱱ ᱵᱟᱯᱟᱲᱟᱭ ᱢᱟ, ᱟᱵᱚ ᱵᱷᱤᱛᱨᱤ ᱨᱮ ᱢᱤᱫᱴᱤᱡ ᱠᱷᱚᱵᱚᱨ ᱟᱫᱟᱱ ᱯᱨᱚᱫᱟᱱ ᱛᱟᱦᱮᱱ ᱢᱟ, ᱥᱚᱸᱜᱮ ᱥᱚᱸᱜᱮ ᱵᱚᱱ ᱵᱟᱲᱟᱭ ᱫᱟᱲᱮᱭᱟᱜ ᱢᱟ, ᱡᱟᱦᱟᱸ ᱯᱷᱚᱞᱚ ᱨᱮ ᱟᱵᱚ ᱡᱟᱣᱨᱟ ᱜᱚᱫᱚᱜ ᱢᱟᱵᱚᱱ ᱟᱨ ᱛᱩᱨᱟᱹᱱᱛ ᱜᱮ ᱩᱱᱠᱩ ᱚᱱᱟ ᱪᱮᱛᱟᱱ ᱟᱵᱚ ᱮᱠᱥᱚᱱ ᱵᱚᱱ ᱦᱟᱛᱟᱣᱟ᱾ ᱟᱨ ᱛᱮᱦᱮᱧ ᱡᱩᱫᱤ ᱱᱩᱠᱩ ᱟᱵᱚ ᱜᱤᱫᱽᱨᱟᱹ ᱪᱮᱛᱟᱱ ᱨᱮ ᱮᱠᱥᱚᱱ ᱠᱚ ᱦᱟᱛᱟᱣᱮᱫᱼᱟ ᱪᱮ, ᱟᱵᱚ ᱦᱚᱸ ᱱᱩᱠᱩ ᱵᱟᱦᱨᱤᱭᱟᱹ ᱜᱤᱫᱽᱨᱟᱹ ᱠᱚ ᱮᱠᱥᱚᱱ ᱠᱚ ᱦᱟᱛᱟᱣ, ᱡᱟᱦᱟᱸ ᱠᱷᱚᱵᱚᱨ ᱞᱤᱧ ᱵᱟᱲᱟᱭ ᱜᱮᱭᱟ᱾ ᱛᱮᱦᱮᱧ ᱠᱚᱞᱮᱡᱽ ᱜᱤᱫᱽᱨᱟᱹ ᱛᱤᱱᱟᱹᱜ ᱦᱚᱲ ᱠᱚ ᱛᱟᱦᱮᱸ ᱠᱟᱱᱟ, ᱵᱟᱨ ᱯᱮ ᱦᱚᱲ, ᱚᱱᱟ ᱛᱩᱞᱩᱡ ᱦᱚᱸ ᱵᱟᱦᱨᱮ ᱠᱷᱚᱱ ᱠᱚᱞᱮᱡᱽ ᱜᱤᱫᱽᱨᱟᱹ ᱦᱮᱡ ᱠᱟᱛᱮ ᱱᱩᱠᱩ ᱪᱮᱛᱟᱱ ᱨᱮ ᱟᱠᱨᱚᱢᱚᱱ ᱠᱚᱨᱟᱣ ᱠᱟᱜᱼᱟ ᱠᱚ᱾ ᱟᱵᱚ ᱦᱚᱸ ᱵᱟᱦᱨᱮ ᱠᱷᱚᱱ ᱦᱮᱡ ᱠᱟᱛᱮ ᱩᱱᱠᱩ ᱠᱚᱞᱮᱡᱽ ᱜᱤᱫᱽᱨᱟᱹ ᱟᱠᱚ ᱡᱟᱦᱟᱸ ᱠᱚ ᱫᱟᱞ ᱟᱠᱟᱫᱮᱭᱟ ᱩᱱᱤ ᱜᱤᱫᱽᱨᱟᱹ, ᱩᱱᱤ ᱜᱤᱫᱽᱨᱟᱹ ᱦᱚᱸᱭ ᱫᱟᱞᱮᱭᱟ ᱟᱨ ᱟᱵᱚ ᱦᱚᱸᱵᱚ ᱫᱟᱞᱮᱭᱟ ᱩᱱᱤ ᱜᱤᱫᱽᱨᱟᱹ ᱡᱟᱦᱟᱸᱭ ᱠᱚ ᱫᱟᱞ ᱟᱠᱟᱫᱮᱭᱟ᱾ ᱛᱮᱦᱮᱧ ᱡᱟᱦᱟᱸ ᱞᱮᱠᱟ ᱯᱩᱞᱤᱥ ᱴᱷᱮᱱ ᱢᱤᱫᱴᱟᱝ ᱯᱨᱚᱥᱟᱥᱚᱱᱤᱠ ᱵᱤᱵᱷᱟᱜᱽ ᱡᱟᱦᱟᱸ ᱢᱮᱱᱟᱜ ᱟᱠᱟᱫ, ᱛᱮᱦᱮᱧ ᱥᱟᱱᱟᱢ ᱦᱚᱲ ᱛᱮᱦᱮᱧ ᱥᱩᱨᱚᱠᱠᱷᱤᱛᱚ ᱨᱮ ᱫᱚᱦᱚ ᱠᱚᱣᱟ, ᱪᱮ ᱥᱩᱨᱚᱠᱠᱷᱟ ᱠᱷᱟᱹᱛᱤᱨ ᱛᱮ ᱚᱸᱰᱮ ᱛᱮᱦᱮᱧ ᱠᱮᱥ ᱪᱮ ᱱᱚᱝᱠᱟᱱᱟᱜ ᱯᱷᱟᱭᱤᱞ, ᱟᱭᱢᱟ ᱞᱮᱠᱟᱱᱟᱜ ᱠᱮᱥ ᱢᱟᱢᱞᱟ ᱚᱸᱰᱮ ᱪᱟᱞᱟᱜᱚᱜᱼᱟ᱾ ᱛᱮᱦᱮᱧ ᱚᱸᱰᱮ ᱦᱚᱸ ᱡᱩᱫᱤ ᱛᱮᱦᱮᱧ ᱱᱮᱭᱟᱭ ᱵᱟᱭ ᱧᱟᱢᱚᱜ ᱠᱟᱱᱟ, ᱮᱱᱠᱷᱟᱱ ᱪᱮᱫ ᱵᱤᱱ ᱢᱮᱱᱟ ᱢᱟᱥᱮ? ᱞᱟᱥᱴ ᱨᱮᱫᱚ ᱡᱩᱫᱤ ᱯᱩᱞᱤᱥ ᱟᱵᱚᱣᱟᱜ ᱱᱮᱭᱟᱭ ᱠᱷᱟᱹᱛᱤᱨ ᱢᱮᱱᱟᱜ ᱟᱠᱟᱫᱮᱭᱟ, ᱩᱱᱤ ᱦᱚᱸ ᱵᱟᱭ ᱥᱟᱦᱟᱡᱽᱡᱚ ᱫᱟᱲᱮᱭᱟᱵᱚᱱ ᱠᱟᱱᱟ᱾ ᱚᱸᱰᱮ ᱯᱨᱤᱱᱥᱤᱯᱟᱞ ᱟᱵᱚ ᱜᱤᱫᱽᱨᱟᱹ ᱵᱟᱭ ᱥᱟᱦᱟᱡᱽᱡᱚ ᱫᱟᱲᱮᱭᱟᱫᱮᱭᱟ᱾ ᱠᱷᱚᱵᱚᱨ ᱠᱷᱚᱱ ᱵᱟᱲᱟᱭᱚᱜ ᱠᱟᱱᱟ, ᱜᱤᱫᱽᱨᱟᱹ ᱠᱚ ᱫᱟᱞ ᱠᱮᱫᱮ ᱠᱷᱟᱱ ᱯᱨᱤᱱᱥᱤᱯᱟᱞ ᱴᱷᱮᱱ ᱪᱟᱞᱟᱣ ᱮᱱᱟᱭ᱾ ᱯᱨᱤᱱᱥᱤᱯᱟᱞᱮ ᱢᱮᱛᱟᱫ ᱫᱮᱭᱟ, "ᱵᱟᱧᱪᱟᱣ ᱥᱟᱱᱟ ᱠᱷᱟᱱ ᱯᱩᱞᱤᱥ ᱴᱷᱮᱱ ᱪᱟᱞᱟᱜ ᱢᱮ᱾" ᱟᱨᱦᱚᱸ ᱫᱟᱹᱲ ᱠᱮᱫᱼᱟ ᱯᱩᱞᱤᱥ ᱴᱷᱮᱱ, ᱯᱩᱞᱤᱥᱮ ᱢᱮᱛᱟᱫ ᱫᱮᱭᱟ, "ᱟᱢ ᱡᱩᱫᱤ ᱵᱟᱧᱪᱟᱣ ᱥᱟᱱᱟ ᱢᱮᱭᱟ, ᱠᱚᱞᱮᱡᱽ ᱠᱷᱚᱱ ᱵᱟᱦᱨᱮ ᱫᱟᱹᱲ ᱢᱮ᱾" ᱜᱤᱫᱽᱨᱟᱹ ᱪᱮᱫ ᱠᱚ ᱢᱮᱛᱟᱭ ᱠᱟᱱᱟ, ᱚᱱᱟ ᱜᱮ ᱠᱟᱹᱢᱤ ᱠᱮᱫᱼᱟ᱾ ᱢᱮᱱᱠᱷᱟᱱ ᱚᱱᱟ ᱞᱮᱠᱟᱛᱮ ᱜᱤᱫᱽᱨᱟᱹ ᱵᱟᱦᱨᱮ ᱚᱰᱚᱠ ᱮᱱᱟ, ᱛᱟᱹᱦᱩ ᱠᱚ ᱫᱟᱞ ᱠᱮᱫᱮᱭᱟ ᱜᱨᱩᱯ ᱠᱟᱛᱮ ᱵᱟᱦᱨᱮ ᱥᱮᱫ ᱨᱮ᱾ ᱱᱚᱰᱮ ᱵᱟᱲᱟᱭᱚᱜ ᱠᱟᱱᱟ ᱡᱮ ᱟᱵᱚ ᱨᱚᱠᱠᱷᱟ ᱞᱟᱹᱜᱤᱫ ᱫᱚ ᱱᱟ ᱯᱨᱤᱱᱥᱤᱯᱟᱞ ᱠᱟᱱᱟᱭ ᱟᱵᱚ ᱨᱚᱠᱠᱷᱟ ᱞᱟᱹᱜᱤᱫ, ᱪᱮ ᱯᱩᱞᱤᱥ ᱠᱟᱱᱟ ᱠᱚ ᱟᱵᱚᱨᱮᱱ? ᱱᱩᱠᱩ ᱢᱟ ᱟᱵᱚ ᱡᱟᱹᱛᱤ ᱦᱚᱲ ᱢᱟᱠᱚ ᱵᱟᱝ ᱠᱟᱱᱟ᱾ ᱟᱵᱚ ᱪᱮᱫ ᱞᱟᱹᱜᱤᱫ ᱨᱚᱠᱠᱷᱟ ᱵᱚᱱ ᱩᱱᱤ? ᱡᱩᱫᱤ ᱟᱵᱚ ᱨᱚᱠᱠᱷᱟ ᱥᱟᱱᱟᱭᱮᱫ ᱵᱚᱱᱟ, ᱟᱵᱚ ᱛᱮᱜᱮ ᱢᱤᱫᱴᱤᱡ ᱨᱚᱠᱠᱷᱟ ᱞᱟᱹᱜᱤᱫ ᱩᱯᱟᱭ ᱵᱮᱱᱟᱣ ᱦᱩᱭ ᱟᱵᱚᱱᱟ᱾ ᱟᱨ ᱚᱱᱟ ᱨᱚᱠᱠᱷᱟ ᱫᱚ ᱱᱚᱣᱟ ᱠᱟᱱᱟ, ᱟᱹᱫᱤᱵᱟᱹᱥᱤ ᱡᱩᱢᱤᱫ, ᱟᱹᱫᱤᱵᱟᱹᱥᱤ ᱮᱠᱛᱟ᱾ ᱛᱮᱦᱮᱧ ᱡᱟᱦᱟᱱᱟᱜ ᱜᱮ ᱦᱩᱭᱩᱜᱼᱟ, ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱜᱮ ᱚᱨᱜᱟᱱᱟᱭᱡᱮᱥᱚᱱ ᱢᱮᱱᱟᱜ ᱟᱠᱟᱫ ᱠᱚ, ᱥᱟᱱᱟᱢ ᱠᱚ ᱥᱟᱹᱜᱟᱹᱭ ᱵᱚᱱ ᱡᱚᱲᱟᱣ ᱢᱟ ᱟᱨ ᱞᱚᱜᱚᱱ ᱛᱮ ᱞᱚᱜᱚᱱ ᱱᱚᱣᱟ ᱠᱷᱚᱵᱚᱨ ᱵᱚᱱ ᱵᱟᱲᱟᱭᱚᱜ ᱢᱟ, ᱜᱨᱩᱯ ᱵᱚᱱ ᱵᱮᱱᱟᱣ ᱢᱟ᱾ ᱟᱨ ᱡᱟᱦᱟᱱᱟᱜ ᱡᱟᱦᱟᱸ ᱪᱤᱠᱟᱹ ᱜᱩᱞᱢᱟᱞ ᱦᱩᱭᱩᱜ ᱠᱟᱱᱟ ᱱᱚᱝᱠᱟᱱᱟᱜ ᱡᱤᱱᱤᱥ, ᱟᱹᱰᱤ ᱞᱚᱜᱚᱱ ᱥᱮᱱ ᱠᱟᱛᱮ ᱟᱥᱮᱠᱟ ᱢᱟ ᱱᱚᱰᱮ ᱥᱩᱨ ᱨᱮ ᱢᱮᱱᱟᱜ ᱟᱠᱟᱫ, ᱚᱯᱷᱤᱥ ᱢᱮᱱᱟᱜ ᱟᱠᱟᱫ ᱥᱤᱧ ᱧᱤᱫᱟᱹ ᱥᱮᱱ ᱠᱟᱛᱮ ᱚᱸᱰᱮ ᱵᱚᱱ ᱵᱟᱲᱟᱭ ᱦᱚᱪᱚ ᱫᱟᱲᱮᱭᱟᱭᱟ᱾ ᱛᱩᱨᱟᱹᱛ ᱮᱠᱥᱚᱱᱮ ᱦᱟᱛᱟᱣᱟ, ᱥᱚᱢᱚᱭ ᱵᱟᱭ 24 ᱜᱷᱚᱱᱴᱟ ᱥᱟᱦᱟᱡᱽᱡᱚ ᱨᱮ ᱢᱮᱱᱟᱜ ᱟᱠᱟᱫᱮᱭᱟ ᱟᱥᱮᱠᱟ᱾ ᱛᱮᱦᱮᱧ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱱᱚᱝᱠᱟᱱᱟᱜ ᱯᱨᱚᱵᱞᱮᱢ ᱢᱮᱱᱟᱜ ᱟᱠᱟᱫ, ᱟᱨ ᱦᱤᱡᱩᱜ ᱠᱟᱱ ᱫᱤᱱ ᱨᱮ ᱡᱟᱦᱟᱱᱟᱜ ᱜᱚᱲᱚ ᱵᱚᱱ ᱧᱟᱢ ᱠᱷᱟᱱ, ᱡᱚᱛᱚ ᱞᱮᱠᱟᱱᱟᱜ ᱜᱚᱲᱚᱭ ᱛᱟᱦᱮᱱᱟᱭ᱾ ᱡᱟᱦᱟᱸ ᱞᱮᱠᱟᱱᱟᱜ ᱜᱚᱲᱚ ᱵᱚᱱ ᱢᱮᱱ ᱠᱷᱟᱱ, ᱚᱱᱠᱟᱱᱟᱜ ᱜᱚᱲᱚ ᱨᱮ ᱟᱪᱪᱷᱟ, ᱡᱟᱦᱟᱸ ᱞᱮᱠᱟ ᱱᱚᱰᱮ ᱟᱨ ᱢᱤᱫ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱚᱱᱟ ᱠᱷᱟᱴᱚ ᱠᱟᱛᱷᱟ ᱵᱚᱱ ᱦᱟᱛᱟᱣᱟ᱾ ᱜᱚᱢᱠᱮ, ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱱᱚᱣᱟ ᱠᱚ ᱨᱚᱠᱠᱷᱟ ᱞᱟᱹᱜᱤᱫ ᱮᱠᱚᱛᱟ ᱯᱟᱲᱟᱣ ᱟᱵᱚᱱᱟ ᱟᱨ ᱣᱟᱴᱥᱮᱯ ᱜᱨᱩᱯ ᱢᱤᱫᱴᱤᱡ ᱵᱚ ᱪᱟᱞᱟᱣᱟ᱾ ᱟᱨ ᱡᱩᱫᱤ ᱱᱚᱝᱠᱟ ᱜᱮᱵᱚ ᱛᱷᱤᱨ ᱠᱚᱜᱼᱟ, ᱟᱨᱦᱚᱸ ᱵᱚ ᱫᱟᱞ ᱦᱚᱪᱚᱜᱼᱟ᱾ ᱡᱟᱦᱟᱸ ᱛᱤᱱᱟᱹᱜ ᱜᱮ ᱩᱱᱠᱩ ᱫᱟᱞ ᱨᱮᱠᱚ ᱤᱱᱵᱷᱚᱞᱵᱷ ᱟᱠᱟᱱᱟ, ᱩᱱᱠᱩ ᱵᱚ ᱯᱟᱱᱛᱮ ᱧᱟᱢ ᱠᱚᱣᱟ ᱟᱨ ᱟᱠᱚᱭᱤᱡ ᱟᱭᱳᱼᱵᱟᱵᱟ ᱵᱚ ᱞᱟᱹᱭ ᱟᱠᱚᱣᱟ᱾ ᱟᱨ ᱟᱠᱚᱭᱤᱡ ᱟᱭᱳᱼᱵᱟᱵᱟ ᱴᱷᱮᱱ ᱡᱟᱦᱟᱸᱭ ᱫᱟᱞᱮ ᱡᱚᱢ ᱟᱠᱟᱫ ᱱᱩᱭ ᱜᱤᱫᱽᱨᱟᱹ ᱵᱚ ᱤᱫᱤᱭᱮᱭᱟ ᱟᱨ ᱟᱠᱚᱭᱤᱡ ᱟᱭᱳᱼᱵᱟᱵᱟ ᱥᱟᱢᱱᱟ ᱨᱮ ᱱᱩᱭ ᱡᱟᱦᱟᱸ ᱜᱤᱫᱽᱨᱟᱹ ᱫᱟᱞᱮ ᱡᱚᱢ ᱟᱠᱟᱫᱼᱟ, ᱩᱱᱤ ᱜᱤᱫᱽᱨᱟᱹ ᱛᱷᱟᱯᱚᱲᱮᱭᱟ, ᱫᱟᱞ ᱠᱚᱣᱟᱭ᱾ ᱟᱨ ᱟᱵᱚ ᱦᱚᱸᱵᱚ ᱜᱚᱲᱚ ᱟᱠᱚᱣᱟ ᱟᱨ ᱫᱟᱞ ᱠᱚᱣᱟ ᱵᱚ, ᱱᱚᱝᱠᱟ ᱵᱚ ᱵᱚᱛᱚᱨ ᱦᱚᱪᱚ ᱠᱚᱣᱟ, ᱡᱮᱢᱚᱱ ᱫᱚᱦᱲᱟ ᱱᱚᱝᱠᱟᱱᱟᱜ ᱥᱴᱮᱯ ᱜᱮ ᱟᱞᱚ ᱠᱚ ᱦᱟᱛᱟᱣ ᱢᱟ᱾ ᱚᱱᱟ ᱟᱹᱞᱤᱧᱟᱜ ᱫᱟᱹᱵᱤ ᱟᱨ ᱚᱱᱟ ᱟᱹᱞᱤᱧᱟᱜ ᱠᱷᱚᱡᱽ᱾ ᱡᱩᱫᱤ ᱱᱚᱝᱠᱟ ᱛᱷᱟᱱᱟ ᱯᱩᱞᱤᱥ ᱵᱟᱞᱟ ᱥᱴᱮᱴᱢᱮᱱᱴ ᱠᱚ ᱮᱢᱟ, ᱠᱚᱞᱮᱡᱽ ᱵᱟᱞᱟ ᱱᱚᱝᱠᱟ ᱥᱴᱮᱴᱢᱮᱱᱴ ᱠᱚ ᱮᱢᱟ, ᱡᱚᱱᱛᱟ ᱮᱠᱫᱚᱜ ᱢᱟ, ᱟᱱᱫᱳᱞᱚᱱ ᱢᱟ, ᱜᱷᱮᱨᱟᱣ ᱢᱟ, ᱛᱷᱟᱱᱟ ᱜᱷᱮᱨᱟᱣ ᱢᱟ, ᱠᱚᱞᱮᱡᱽ ᱜᱷᱮᱨᱟᱣ ᱢᱟ, ᱡᱚᱱᱛᱟ ᱵᱟᱵᱚ ᱮᱠᱛᱟᱜ ᱠᱷᱟᱱ ᱫᱚ ᱵᱟᱭ ᱜᱟᱱᱚᱜᱼᱟ᱾ ᱮᱢᱮᱞᱮ, ᱮᱢᱯᱤ, ᱢᱤᱱᱤᱥᱴᱟᱨ ᱠᱚᱫᱚ ᱪᱮᱫ ᱦᱚᱸ ᱵᱟᱠᱚ ᱜᱚᱲᱚ ᱟᱵᱚᱱᱟ᱾ ᱥᱳᱥᱟᱞ ᱮᱠᱴᱤᱵᱷᱤᱴᱤ ᱦᱩᱭᱩᱜ ᱢᱟ, ᱥᱳᱥᱟᱞ ᱞᱤᱰᱟᱨ ᱚᱰᱚᱠᱚᱜ ᱢᱟ, ᱛᱚᱵᱮ ᱮᱱᱟᱝ ᱱᱚᱣᱟ ᱠᱚᱫᱚ ᱥᱚᱢᱟᱫᱷᱟᱱᱚᱜᱼᱟ, ᱵᱟᱠᱷᱟᱱ ᱜᱚᱴᱟ ᱠᱚ ᱮᱱᱮᱡ ᱵᱚᱱᱟ ᱰᱩᱵᱩᱝ ᱰᱩᱵᱩᱝ᱾ ᱟᱨ ᱛᱮᱦᱮᱧ ᱫᱟᱞ ᱤᱫᱤ ᱠᱟᱛᱮ ᱪᱮᱫ ᱢᱮᱱᱟᱜᱼᱟ? ᱩᱱᱤ ᱫᱟᱞ ᱦᱚᱪᱚᱭᱮᱱᱟ, ᱛᱮᱦᱮᱧ ᱫᱟᱞ ᱦᱚᱪᱚᱭᱮᱱᱟ᱾ ᱛᱮᱦᱮᱧ ᱡᱟᱦᱟᱸ ᱞᱮᱠᱟ ᱟᱹᱫᱤᱵᱟᱹᱥᱤ ᱢᱮᱱ ᱞᱮᱠᱷᱟᱱ ᱢᱚᱭᱩᱨᱵᱷᱚᱸᱡᱽ ᱠᱷᱚᱱ ᱜᱮ ᱨᱟᱥᱴᱨᱚᱯᱚᱛᱤ, ᱢᱚᱭᱩᱨᱵᱷᱚᱸᱡᱽ ᱠᱷᱚᱱ ᱜᱮ ᱡᱟᱯᱟᱜ ᱨᱮ ᱡᱟᱦᱟᱸ ᱠᱮᱣᱚᱱᱡᱷᱚᱨ ᱢᱮᱱᱟᱜᱼᱟ, ᱚᱸᱰᱮ ᱠᱷᱚᱱ ᱜᱮ ᱛᱮᱦᱮᱧ ᱢᱩᱠᱷᱭᱚ ᱢᱚᱱᱛᱨᱤ᱾ ᱛᱮᱦᱮᱧ ᱮᱱᱛᱮ ᱨᱮᱦᱚᱸ ᱛᱮᱦᱮᱧ ᱟᱹᱫᱤᱵᱟᱹᱥᱤ ᱠᱚ ᱱᱟᱦᱟᱪᱟᱨ ᱪᱮᱫᱟᱜ? ᱪᱮᱫ ᱵᱤᱱ ᱢᱮᱱᱟ? ᱟᱵᱚᱭᱤᱡ ᱜᱮ ᱨᱟᱥᱴᱨᱚᱯᱚᱛᱤ, ᱟᱵᱚᱭᱤᱡ ᱜᱮ ᱯᱨᱚᱫᱷᱟᱱ ᱢᱚᱱᱛᱨᱤ, ᱮᱱ ᱛᱩᱞᱩᱡ ᱦᱚᱸ ᱡᱩᱫᱤ ᱱᱚᱝᱠᱟ ᱦᱩᱭᱩᱜ ᱠᱟᱱᱟ, ᱵᱟᱠᱚ ᱛᱟᱦᱮᱱ ᱵᱤᱫᱟᱹᱞ ᱨᱮ ᱟᱨᱦᱚᱸ ᱪᱮᱫ ᱦᱩᱭᱩᱜᱼᱟ? ᱚᱱᱟᱛᱤᱧ ᱢᱮᱱᱟ, ᱮᱢᱮᱞᱮ, ᱮᱢᱯᱤ, ᱢᱤᱱᱤᱥᱴᱟᱨ, ᱨᱟᱥᱴᱨᱚᱯᱚᱛᱤ ᱠᱚᱫᱚ ᱟᱵᱚᱨᱮᱱ ᱠᱟᱹᱢᱤ ᱨᱮᱫᱚ ᱩᱱᱟᱹᱜ ᱫᱚ ᱵᱟᱠᱚ ᱞᱟᱜᱟᱜᱼᱟ᱾ ᱟᱵᱚ ᱡᱮᱛᱮ ᱯᱚᱨᱡᱚᱱᱛᱚ ᱥᱚᱢᱟᱡᱽ ᱵᱟᱵᱚ ᱮᱠᱚᱛᱟᱜᱼᱟ, ᱯᱚᱧᱪᱟᱭᱮᱛ ᱥᱳᱥᱟᱞ ᱵᱚᱰᱤ ᱵᱟᱭ ᱵᱮᱱᱟᱜᱼᱟ, ᱥᱳᱥᱟᱞ ᱞᱤᱰᱟᱨ ᱵᱟᱠᱚ ᱵᱮᱱᱟᱜᱼᱟ, ᱛᱟ ᱯᱚᱨᱡᱚᱱᱛᱚ ᱮᱢᱮᱞᱮ, ᱮᱢᱯᱤ, ᱢᱤᱱᱤᱥᱴᱟᱨ ᱴᱷᱮᱱ, ᱯᱩᱞᱤᱥ ᱴᱷᱮᱱ ᱫᱚ ᱟᱞᱚ ᱵᱷᱚᱨᱥᱟ ᱢᱟ᱾ ᱟᱵᱚᱣᱟᱜ ᱥᱮᱞᱯᱷ ᱴᱤᱢ ᱢᱤᱫᱴᱤᱡ ᱵᱮᱱᱟᱜ ᱢᱟ, ᱥᱮᱞᱯᱷ ᱢᱟᱱᱮ ᱡᱟᱦᱟᱸ ᱞᱮᱠᱟ ᱵᱚᱰᱟᱨ ᱠᱚᱨᱮ ᱟᱨᱢᱤ ᱠᱚ ᱛᱟᱦᱮᱱ ᱠᱟᱱᱟ, ᱡᱟᱦᱟᱸ ᱞᱮᱠᱟ ᱫᱤᱥᱚᱢ ᱠᱚ ᱨᱚᱠᱷᱟᱭᱟ, ᱚᱱᱮ ᱚᱱᱠᱟ ᱟᱵᱚᱣᱟᱜ ᱥᱚᱢᱟᱡᱽ ᱨᱚᱠᱷᱟ ᱞᱟᱹᱜᱤᱫ ᱥᱟᱢᱟᱡᱤᱠ ᱟᱨᱢᱤ ᱵᱮᱱᱟᱜ ᱢᱟ, ᱛᱚᱵᱮ ᱮᱱᱟᱝ ᱱᱚᱣᱟ ᱠᱚᱫᱚ ᱥᱚᱢᱟᱫᱷᱟᱱᱚᱜᱼᱟ, ᱟᱨ ᱵᱟᱠᱷᱟᱱ ᱵᱟᱭ ᱥᱚᱢᱟᱫᱷᱟᱱᱚᱜᱼᱟ, ᱫᱤᱱ ᱵᱚ ᱫᱟᱞ ᱦᱚᱪᱚᱜᱼᱟ, ᱫᱤᱱ ᱵᱚ ᱜᱚᱡ ᱦᱚᱪᱚᱜᱼᱟ᱾ ᱟᱨ ᱡᱟᱦᱟᱸ ᱞᱮᱠᱟ ᱵᱚᱱ ᱧᱮᱞᱮᱫ ᱛᱟᱦᱮᱸᱱ, ᱛᱮᱦᱮᱧ ᱨᱟᱭᱨᱚᱝᱯᱩᱨ ᱡᱟᱦᱟᱸ ᱠᱚᱞᱮᱡᱽ ᱢᱮᱱᱟᱜᱼᱟ, ᱱᱚᱣᱟ ᱠᱚᱞᱮᱡᱽ ᱨᱮ ᱛᱮᱦᱮᱧ ᱟᱹᱫᱤᱵᱟᱹᱥᱤ ᱯᱟᱹᱴᱷᱩᱣᱟᱹ ᱛᱮᱦᱮᱧ ᱫᱟᱞ ᱦᱚᱪᱚᱜ ᱠᱟᱱᱟ ᱠᱚ᱾ ᱟᱭᱢᱟ ᱫᱤᱱ ᱨᱮ ᱧᱮᱞ ᱟᱠᱟᱱ ᱛᱟᱦᱮᱸᱱ ᱢᱟᱲᱟᱝ ᱛᱮ ᱱᱚᱝᱠᱟ, ᱮᱱᱠᱷᱟᱱ ᱛᱮᱦᱮᱧ ᱟᱭᱥᱩ ᱢᱩଭᱢᱮᱱᱴ ᱠᱷᱚᱱ ᱢᱤᱫ ᱵᱟᱨ ᱠᱟᱛᱷᱟ ᱟᱸᱡᱚᱢ ᱜᱚᱫᱚᱜᱼᱟ, ᱱᱚᱣᱟ ᱨᱮᱱᱟᱜ ᱵᱚᱛᱚᱨ ᱥᱮ ᱫᱷᱚᱢᱚᱠ ᱪᱚᱢᱚᱠ ᱨᱮᱱᱟᱜ ᱛᱮᱦᱮᱧ ᱫᱤᱠᱩ ᱜᱟᱫᱮᱞ ᱨᱮ ᱛᱟᱦᱮᱸ ᱠᱟᱱᱟ᱾ ᱮᱱᱦᱚᱸ ᱵᱟᱹᱭ ᱵᱟᱹᱭ ᱛᱮ ᱛᱮᱦᱮᱧ ᱱᱚᱣᱟ ᱥᱤᱠᱤᱲ ᱡᱩᱜᱽ ᱨᱮ ᱛᱮᱦᱮᱧ ᱟᱹᱫᱤᱵᱟᱹᱥᱤ ᱠᱚ ᱚᱠᱟ ᱞᱮᱠᱟ ᱚᱛᱟ ᱛᱟᱵᱮᱨ ᱠᱚᱛᱮ ᱠᱚ ᱫᱟᱞ ᱦᱚᱪᱚᱜ ᱠᱟᱱᱟ᱾ ᱫᱮᱞᱟ ᱦᱩᱰᱤᱧ ᱢᱟᱪᱷᱟ ᱡᱷᱚᱞᱚᱠ ᱵᱚᱱ ᱧᱮᱞᱟ, ᱱᱤᱛᱚᱜ ᱵᱟᱹᱲᱛᱤ ᱵᱚᱱ ᱨᱚᱯᱚᱲᱟ᱾ ତାଙ୍କୁ ବହିଷ୍କାର କରିବେ। ଆମର ଯୋଉ ମେଡିକାଲ, ଯେ ପିଲାକୁ ପିଟିଛି ବୋଲି ଏଇଟା ମିଥ୍ୟା କି ସାର୍? ସାର୍, କାଲି ଆପଣ ଏହାକୁ ଦେଖିଥିଲେ ନା, ସାର୍? ତୁରନ୍ତ ତାଙ୍କୁ ବହିଷ୍କୃତ କରନ୍ତୁ। ଆପଣଙ୍କ ପାଖରେ ନାଇଁ ସାର୍, ଦେଖନ୍ତୁ, ଯୋଉମାନେ କିଛି କହୁଛନ୍ତି +2 ସେକେଣ୍ଡ ଇୟର ସେଇଟା ଆପଣ ସେମାନେ କାଲି ଏକ୍ଜାମ କି ପରଦିନ ସେ ଏକ୍ଜାମ ଦେବେ, ତ ସେଇ ଭିତରେ ଆପଣ କଣ ଡିସାଇଡ୍ କରିବେ? ନହେଲେ ଆମ ପିଲା ସାର୍ ଅଧିକ ଦେଖିବା କହିଲେ ବିଶୃଙ୍ଖଳା କରିବାକୁ ଆପଣ ଦେଖି ଦେଖି ପାରିଯିବ। ଉତ୍ସାହ ଦେବେ, ତାହେଲେ ଆମେ ଆରମ୍ଭ କରିବୁ। ଏଠି ପିଲାମାନେ ପାଠ ପଢ଼ତେ ଆସିଛନ୍ତି ନା ମାଡ଼ ଖାଇତେ ଆସିଛନ୍ତି? ସେଇଟା ଦେଖ, ସେଇଟା କହୁଛି ବହୁତ କମ୍। ନାଇଁ ସାର୍, ସମୟ ବହୁତ ବେଶୀ ସାର୍। ସାର୍, ଜଣେ ମର୍ଡର କରିଦେବ ତା ବୋଲି କଣ ତାକୁ ଏକ୍ଜାମ ଦେଇ ସାରିବ ତାପରେ ଗିରଫ କରିବେ ନା? ଯେତେବେଳେ ଜରୁରୀକାଳୀନ ହେବ ସେତେବେଳେ ରାତାରାତି ବି ଗୋଟେ କାମ ହେଇଯାଉଛି। ସେମିତି ଯଦି କରିବେନି, ଆକ୍ସନ ନେବେନି, କାଲି ବି ଏକ୍ଜାମ ଅଛି ବୋଲି ତାଙ୍କୁ ଗିରଫ କରିପାରିବେନି। କରିବେ ନା, ପୋଲିସ କରିବେ। ଜଣେ ଦୋଷ କରୁଛି ମାନେ ତାଙ୍କୁ ତୁରନ୍ତ ଆପଣ ଆଗରୁ ଧରିବା ଦରକାର। ଏଫଆଇଆର ଦିଅନ୍ତୁ, ପୋଲିସ ଆସିକି ଇନଭେଷ୍ଟିଗେସନ କରିବ। ତ ସାର୍, ଆମେ କ'ଣ ଇଏ କରିବୁ? ନାଇଁ ସାର୍, ସେଇଟା ତ ଆମେ 12 ଘଣ୍ଟା ଯିବା ପାଇଁ ଯିବା ପାଇଁ ଆସିନି। ଆପଣଙ୍କୁ ଦିଆହେଇଛି, ଯିବା ପାଇଁ ଆସିନାହିଁ। ପଦକ୍ଷେପ ନିଅନ୍ତୁ। ବାସ୍। ଏଇଟା ଯାହା ବି କର, 12 ଘଣ୍ଟା। ଏଇଟା ହଉଛି ଦାବି। ତୁମେ କାହା ଆଉ କିଛି ନାଇଁ ସାର୍, ସେଟା ସାର୍ ମୁଁ ଜାଣେ। ସେଇଆ ଚିନ୍ତା କରୁଥିଲେ, ସମସ୍ତେ ଏଇ କଲେଜର ପିଲା, ଆଉ ଏଇ କଲେଜର ସହିତ ହିଁ ଏବେ ଲଢୁଛନ୍ତି। ସେଇଟା ହଉଛି ମୋର ଆପଣମାନଙ୍କ ସହିତ। ଯାହା ବି ଆପଣ ଇନଭେଷ୍ଟିଗେସନ କରିବେ, 12 ଘଣ୍ଟା। ଠିକ ଅଛି, ତୁମେ ଯାଅ, ଯାହା ହବ ମୁଁ ଜଣେଇବି। ᱱᱤᱛᱚᱜ ᱠᱚ ᱦᱚᱦᱚᱣᱟᱭ ᱢᱮ ᱥᱮ᱾ ᱱᱤᱛᱚᱜ ᱠᱚ ᱦᱚᱦᱚᱣᱟᱭ ᱢᱮ᱾ ଗାର୍ଡିଆନ ସବୁ ପିଲାର ହଁ। ମା। ହଉ, ଶୁଣନ୍ତୁ, କମ୍ପ୍ଲେନ୍ ତ ମୁଁ ରଖିଲି, ସେ ଅନୁସାରେ ଷ୍ଟେପ୍ ବାଇ ଷ୍ଟେପ୍ ଆମେ ନେବା। ଆମେ ସିସି କ୍ୟାମେରା ଦେଖୁଛୁ, ତାପରେ ପୋଲିସ ସହିତ କଣ୍ଟାକ୍ଟ କରିବୁ। କ'ଣ ମାନେ, ତାପରେ ସିସି କ୍ୟାମେରା ଅଛି ତ? ହଁ, ପ୍ରଥମ କଥା ହେଉଛି ସାର୍, ଚାଲୁଛି। ସିସି କ୍ୟାମେରା ଯଦି ନଥିବ? ପ୍ରଥମ ତ ହେଉଛି ଆଗେ କଲପ୍ରିଟଟା ଚିହ୍ନଟ ହେବା ଦରକାର, କିଏ? ତାପରେ ତ ଏଇ ତ ଆକ୍ସନ କଥା ବୁଝୁ। ସାର୍, ୟା ପରେ ଯଦି ଆହୁରି ଟର୍ଚର କରିବେ ତ ୟାଙ୍କୁ? କୋଉଠି? ଇଏ ତ ମେସ୍ ହଷ୍ଟେଲ ରହୁଛି। ହଷ୍ଟେଲ ପାଇଁ କିଛି ମୋ ନମ୍ବର, ଫୋନ ନମ୍ବର। ନମ୍ବରଟା ରଖୁଛି ସାର୍, ନମ୍ବରଟା। ସାଙ୍ଗେ ସାଙ୍ଗେ ଫୋନ କରି ଦୌଡ଼ିଥିବୁ, ମୁଁ ଦୌଡ଼ିଥିବି। ଦେଖନ୍ତୁ ସାର୍, ଏବେ ପାଇଁ କିନ୍ତୁ ପୋଲିସ ପ୍ରଶାସନ ଆପଣଙ୍କ ସେଫ୍ଟି ପାଇଁ ଆପଣ ହଷ୍ଟେଲରେ ଦେବେ। ବାକି ଷ୍ଟାଫକୁ ଦଉଛନ୍ତି ନା କଣ କରୁଛନ୍ତି, କିନ୍ତୁ ଆପଣ ହଷ୍ଟେଲ ପାଇଁ ପଦକ୍ଷେପ ନିଅନ୍ତୁ। ଅଛି ଯେ ଏବେ ଥରେ ହଷ୍ଟେଲ ଯାଇସାରିଛନ୍ତି, ଏମିତି ଚାନ୍ସେସ୍ ଅଛି ଆଜି ଆସିବେ? ଇଏ ବୋଲି କଥା ନାହିଁ, ପୁଣି ଆଉ ଗୋଟେ ସାର୍, ଆପଣଙ୍କ ନମ୍ବରଟା ଦେଇଦିଅନ୍ତୁ। ସେଇଠି PM1 ସେମିତି ହେଇଥିଲା। 9481। ଚିନ୍ତାଜନକ କଥା, ପିଲାଟା। ᱠᱮᱜᱼᱟ ᱱᱚᱣᱟ ᱵᱷᱤᱰᱤᱭᱳ ᱨᱮ ᱯᱩᱨᱟᱹ ᱜᱷᱚᱴᱚᱱᱟ ᱪᱮᱫ ᱠᱟᱱᱟ, ᱯᱩᱨᱟᱹ ᱜᱷᱚᱴᱚᱱᱟ ᱪᱮᱫ ᱵᱟᱝ ᱠᱟᱱᱟ᱾ ᱥᱟᱶᱛᱮ ᱯᱮ ᱯᱩᱱ ᱢᱟᱦᱟ ᱢᱟᱲᱟᱝ ᱢᱤᱫᱴᱤᱡ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ, ᱡᱟᱦᱟᱸᱭ ᱫᱚ ᱢᱤᱫᱴᱤᱡ ᱟᱵᱚ ᱥᱟᱱᱛᱟᱲ ᱛᱤᱨᱞᱟᱹ ᱠᱟᱱᱟᱭ, ᱢᱤᱫᱴᱤᱡ ᱡᱟᱦᱟᱸᱭ ᱫᱚ ᱛᱤᱨᱞᱟᱹ ᱠᱟᱱᱟᱭ, ᱩᱱᱤ ᱢᱤᱫᱴᱤᱡ ᱠᱳᱨᱴ ᱨᱤᱱᱤᱡ, ᱚᱱᱟ ᱨᱟᱭᱨᱚᱝᱯᱩᱨ ᱠᱳᱨᱴ ᱨᱤᱱᱤᱡ ᱩᱠᱤᱞ ᱜᱚᱴᱟ ᱵᱟᱡᱟᱨ ᱞᱟᱜᱟ ᱦᱟᱛᱮ ᱫᱟᱞᱮ ᱠᱟᱱ ᱛᱟᱦᱮᱱᱮ᱾ ᱛᱟᱦᱞᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱵᱟᱝᱟ ᱮᱴᱟᱜ ᱡᱟᱹᱛ ᱠᱚᱣᱟᱜ, ᱢᱟᱱᱮ, ᱟᱵᱚ ᱟᱹᱫᱤᱵᱟᱹᱥᱤ ᱠᱚ ᱪᱮᱛᱟᱱ ᱨᱮ ᱚᱠᱟ ᱞᱮᱠᱟᱱ ᱩᱭᱦᱟᱹᱨ ᱛᱟᱠᱚ, ᱥᱮ ᱢᱤᱫᱴᱤᱡ ᱯᱷᱤᱯᱛᱷ ᱥᱤᱰᱩᱭᱮᱞ ᱮᱨᱤᱭᱟ ᱨᱮᱦᱚᱸ ᱛᱤᱱᱟᱹᱜ ᱟᱸᱴ ᱥᱟᱦᱟᱥ ᱛᱟᱠᱚ᱾ ᱟᱨ ᱟᱵᱚ ᱵᱚᱱ ᱠᱷᱚᱡᱚᱜᱼᱟ ᱡᱮ ᱵᱟᱝᱟ ᱟᱵᱚ ᱞᱟᱜᱟᱱ ᱛᱮ ᱱᱮᱭᱟᱭ ᱦᱩᱭ ᱫᱚᱨᱠᱟᱨ, ᱡᱚᱵᱠᱤ ᱟᱵᱚᱣᱟᱜ ᱯᱷᱤᱯᱛᱷ ᱥᱤᱰᱩᱭᱮᱞ ᱮᱨᱤᱭᱟ ᱨᱮ ᱥᱮ ᱟᱵᱚᱣᱟᱜ ᱡᱟᱦᱟᱸ ᱨᱮ ᱚᱫᱷᱤᱠᱟᱨ ᱠᱟᱱᱟ, ᱚᱱᱟ ᱡᱟᱭᱜᱟ ᱨᱮ ᱟᱵᱚ ᱥᱟᱞᱟᱜ ᱢᱤᱫᱴᱤᱡ ᱫᱩᱨᱵᱮᱵᱚᱦᱟᱨ ᱦᱩᱭᱩᱜ ᱠᱟᱱᱟ᱾ ᱟᱨ ᱛᱮᱦᱮᱧ ᱫᱷᱟᱹᱵᱤᱡ ᱛᱮ ᱟᱵᱚᱨᱤᱱ ᱚᱱᱠᱟ ᱢᱟᱱᱮ ᱯᱚᱫᱟᱱ ᱯᱚᱫᱟᱱ ᱦᱚᱲ ᱠᱚ ᱱᱚᱝᱠᱟᱱ ᱡᱤᱱᱤᱥ ᱨᱮ ᱮᱠᱥᱮᱱ ᱨᱮ ᱟᱹᱣᱨᱤ ᱠᱚ ᱦᱟᱛᱟᱣᱟ, ᱥᱮ ᱢᱤᱫ ᱠᱟᱛᱷᱟ ᱨᱚᱲ ᱵᱟᱢ ᱟᱸᱡᱚᱢ ᱠᱚᱣᱟ᱾ ᱟᱨ ᱚᱠᱟ ᱦᱤᱥᱟᱹᱵ ᱛᱮᱵᱚᱱ ᱢᱚᱱᱮᱭᱟ ᱡᱮ ᱵᱟᱝᱟ ᱟᱞᱮ ᱥᱟᱞᱟᱜ ᱢᱤᱫᱴᱤᱡ ᱱᱮᱭᱟᱭ ᱦᱩᱭᱩᱜᱼᱟ ᱢᱮᱱᱛᱮ? ᱟᱨ ᱡᱟᱦᱟᱸ ᱠᱚᱨᱮ ᱟᱹᱫᱤᱵᱟᱹᱥᱤ ᱠᱚ ᱠᱚᱢ ᱜᱮᱭᱟ ᱠᱚ, ᱮᱱᱠᱷᱟᱱ ᱫᱚ ᱚᱴᱳᱢᱮᱴᱤᱠ ᱩᱱᱠᱩ ᱥᱟᱞᱟᱜ ᱫᱚ ᱫᱷᱚᱨᱢᱟᱱᱛᱚᱨᱚᱱ ᱞᱮᱠᱟᱱ ᱡᱤᱱᱤᱥ ᱦᱩᱭᱩᱜᱼᱟ, ᱥᱮ ᱫᱟᱞ ᱛᱚᱞ ᱠᱟᱛᱮ ᱦᱟᱥᱟ ᱨᱮᱡ ᱨᱮᱯᱮᱡ ᱱᱚᱝᱠᱟᱱ ᱡᱤᱱᱤᱥ ᱦᱩᱭᱩᱜᱼᱟ᱾ ᱡᱟᱦᱟᱸ ᱨᱮ ᱡᱚᱱᱥᱚᱝᱠᱷᱟ ᱟᱹᱰᱤ ᱡᱟᱹᱥᱛᱤ ᱛᱟᱠᱚᱣᱟ ᱟᱹᱫᱤᱵᱟᱹᱥᱤ ᱠᱚᱣᱟᱜ, ᱚᱸᱰᱮ ᱜᱮ ᱱᱚᱣᱟ ᱚᱵᱚᱥᱛᱷᱟ ᱢᱮᱱᱟᱜ ᱟᱠᱟᱫᱟ᱾ ᱛᱚ ᱱᱚᱣᱟ ᱵᱷᱤᱰᱤᱭᱳ ᱯᱮ ᱧᱮᱞ ᱠᱮᱫ ᱜᱮᱭᱟ ᱯᱩᱨᱟᱹ, ᱪᱮᱫ ᱨᱟᱭ ᱛᱟᱯᱮ ᱟᱨ ᱱᱚᱣᱟ ᱤᱫᱤ ᱠᱟᱛᱮ ᱟᱯᱮ ᱪᱮᱫ ᱢᱮᱱ ᱥᱟᱱᱟ ᱯᱮᱭᱟ? ᱥᱮ ᱱᱚᱣᱟ ᱠᱚ ᱡᱤᱱᱤᱥ ᱫᱚ ᱥᱩᱫᱷᱟᱹᱨᱚᱜᱼᱟ, ᱵᱟᱭ ᱥᱩᱫᱷᱟᱹᱨᱚᱜᱼᱟ ᱵᱷᱚᱵᱤᱥᱥᱚᱛ ᱨᱮ? ᱥᱩᱫᱷᱟᱹᱨᱚᱜ ᱞᱮᱠᱟ ᱢᱟ ᱵᱟᱭ ᱢᱚᱱᱮ ᱦᱩᱭᱩᱜ ᱠᱟᱱᱟ, ᱪᱮᱫᱟᱜ ᱥᱮ ᱫᱤᱱ ᱫᱤᱱ ᱛᱮ ᱟᱨᱦᱚᱸ ᱱᱚᱝᱠᱟᱱ ᱜᱷᱚᱴᱚᱱᱟ ᱡᱟᱹᱥᱛᱤ ᱧᱮᱞ ᱤᱫᱤᱜ ᱠᱟᱱᱟ, ᱠᱚᱢ ᱥᱮᱱ ᱢᱟ ᱵᱟᱭ ᱠᱚᱢ ᱟᱠᱟᱱᱟ᱾ ᱡᱟᱦᱟᱸᱭ ᱜᱮ ᱱᱚᱝᱠᱟᱱ ᱡᱤᱱᱤᱥ ᱨᱮ ᱮᱠᱴᱤᱵᱷ ᱢᱮᱱᱟᱜ ᱟᱠᱟᱫ ᱯᱮ, ᱟᱯᱮ ᱡᱚᱛᱚ ᱦᱚᱲ ᱯᱮ ᱧᱮᱞᱮᱫ ᱜᱮᱭᱟ ᱡᱮ ᱵᱟᱝᱟ ᱫᱤᱱ ᱫᱤᱱ ᱛᱮ ᱱᱚᱝᱠᱟᱱ ᱜᱷᱚᱴᱚᱱᱟ ᱟᱵᱚ ᱥᱟᱞᱟᱜ ᱰᱷᱮᱨ ᱤᱫᱤᱜ ᱠᱟᱱᱟ, ᱠᱚᱢ ᱫᱚ ᱵᱟᱭ ᱠᱚᱢᱚᱜ ᱠᱟᱱᱟ᱾ ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ, ᱠᱚᱢᱮᱱᱴ ᱨᱮ ᱱᱤᱦᱟᱹᱛᱤ ᱯᱮ ᱞᱟᱹᱭ ᱟᱯᱮ᱾ ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾ ᱟᱨ ᱱᱚᱣᱟ 24 ᱜᱷᱚᱱᱴᱟ ᱡᱟᱦᱟᱸ ᱫᱚᱠᱚ ᱞᱟᱹᱭ ᱞᱮᱫ ᱛᱟᱦᱮᱱ, 24 ᱜᱷᱚᱱᱴᱟ ᱵᱷᱤᱛᱤᱨ ᱨᱮ ᱟᱞᱮ ᱟᱨᱮᱥᱴ ᱦᱩᱭ ᱫᱚᱨᱠᱟᱨ ᱩᱱᱠᱩ ᱡᱟᱦᱟᱸᱭ ᱵᱟᱦᱨᱮ ᱨᱤᱱ ᱫᱟᱫᱟᱞ ᱠᱚ ᱢᱮᱥᱟ ᱟᱠᱟᱱᱟ ᱱᱩᱭ ᱵᱟᱹᱵᱩ ᱜᱤᱫᱽᱨᱟᱹ ᱴᱟᱜ ᱫᱟᱫᱟᱞ, ᱛᱚ ᱩᱱᱠᱩᱣᱟᱜ ᱱᱤᱛᱚᱜ ᱫᱷᱟᱹᱵᱤᱡ ᱛᱮ ᱟᱨᱮᱥᱴ ᱟᱹᱣᱨᱤ ᱦᱩᱭᱩᱜᱼᱟ᱾ ᱟᱨ ᱱᱩᱠᱩᱣᱟᱜ ᱯᱩᱨᱟᱹ ᱯᱷᱩᱞ ᱨᱤᱯᱳᱨᱴ